ᱟᱠᱟᱥᱵᱟᱱᱤ ᱠᱳᱞᱠᱟᱛᱟ, ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱞᱚᱵᱟ ᱢᱩᱨᱢᱩ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱩᱨᱩᱡᱽᱢᱩᱱᱤ ᱥᱚᱨᱮᱱ᱾ ᱜᱳᱞᱟᱯᱤ ᱢᱟᱱᱰᱤ ᱟᱨ ᱥᱩᱨᱩᱡᱽᱢᱩᱱᱤ ᱥᱚᱨᱮᱱ᱾ ᱟᱨ ᱢᱤᱫ ᱜᱷᱟᱹᱲᱤ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱵᱷᱟᱨᱚᱛᱤᱭᱚ ᱥᱮᱱᱟ ᱮᱠᱥ ᱦᱮᱱᱰᱮᱞ ᱯᱳᱥᱴ ᱨᱮ ᱥᱚᱫᱚᱨ ᱟᱠᱟᱫᱟᱭ ᱥᱨᱤᱱᱚᱜᱚᱨ ᱨᱮᱭᱟᱜ ᱦᱟᱨᱣᱟᱱ ᱮᱞᱟᱠᱟ ᱞᱤᱫᱣᱟᱥ ᱨᱮ ᱚᱯᱟᱨᱮᱥᱚᱱ ᱢᱚᱦᱟᱫᱮᱵ ᱚᱵᱷᱤᱡᱟᱱ ᱨᱮ ᱥᱮᱸᱜᱮᱞ ᱴᱩᱴᱤ ᱨᱮᱱᱟᱜ ᱞᱟᱹᱲᱦᱟᱹᱭ ᱨᱮ ᱛᱮᱦᱮᱧ ᱯᱮ ᱡᱚᱱᱟ ᱡᱚᱝᱜᱤ ᱠᱚ ᱜᱚᱡ ᱟᱠᱟᱱᱟ᱾ ᱚᱵᱷᱤᱡᱟᱱ ᱦᱚᱸ ᱪᱟᱞᱟᱜ ᱠᱟᱱᱟ ᱟᱨ ᱛᱚᱞᱟᱥᱤ ᱦᱚᱸ ᱡᱟᱹᱨᱤ ᱦᱮᱱᱟᱜ ᱟᱠᱟᱫᱟ᱾ ᱜᱚᱡ ᱟᱠᱟᱱ ᱡᱚᱝᱜᱤ ᱠᱚᱣᱟᱜ ᱩᱯᱨᱩᱢ ᱵᱟᱰᱟᱭ ᱨᱮᱱᱟᱜ ᱪᱮᱥᱴᱟ ᱪᱟᱞᱟᱜ ᱠᱟᱱᱟ, ᱛᱚᱵᱮ ᱩᱱᱠᱩ ᱡᱚᱝᱜᱤ ᱜᱮ ᱯᱟᱨᱚᱢᱮᱱ 22 ᱮᱯᱨᱤᱞ ᱯᱮᱦᱞᱜᱟᱸᱣ ᱨᱮ ᱵᱳᱭᱥᱚᱨᱚᱱ ᱞᱟᱫᱟᱢ ᱨᱮ ᱦᱟᱢᱞᱟ ᱛᱮ 26 ᱡᱚᱱᱟ ᱜᱚᱡ ᱜᱷᱚᱴᱚᱱ ᱨᱮ ᱡᱚᱯᱲᱟᱣ ᱠᱚ ᱛᱟᱦᱮᱸ ᱠᱟᱱᱟ ᱥᱮ ᱵᱟᱝ, ᱚᱱᱟ ᱫᱚ ᱯᱳᱥᱴ ᱨᱮ ᱧᱩᱢ ᱥᱮ ᱩᱞᱞᱮᱠᱷ ᱵᱟᱹᱱᱩᱜ ᱟᱠᱟᱫᱟ᱾ ᱞᱳᱠᱥᱚᱵᱷᱟ ᱨᱮ ᱛᱮᱦᱮᱧ ᱯᱮᱦᱞᱜᱟᱸᱣ ᱨᱮ ᱡᱚᱝᱜᱤ ᱦᱟᱢᱞᱟ ᱨᱮᱱᱟᱜ ᱠᱩᱠᱞᱤ ᱨᱚᱯᱚᱲ ᱨᱮ ᱚᱯᱟᱨᱮᱥᱚᱱ ᱥᱤᱸᱫᱩᱨ ᱚᱵᱷᱤᱡᱟᱱ ᱱᱤᱭᱮ ᱜᱟᱞᱢᱟᱨᱟᱣ ᱪᱟᱞᱟᱜ ᱠᱟᱱᱟ ᱢᱮᱱᱛᱮ ᱵᱟᱰᱟᱭ ᱟᱠᱟᱱᱟ᱾ ᱱᱚᱛᱮ ᱡᱩᱫᱟᱹ ᱡᱩᱫᱟᱹ ᱤᱥᱩ ᱛᱮ ᱵᱤᱨᱳᱫᱷᱤ ᱠᱚᱣᱟᱜ ᱜᱩᱞᱢᱟᱞ ᱡᱮᱨ ᱛᱮ ᱨᱟᱡᱽᱡᱚ ᱥᱚᱵᱷᱟ ᱨᱮᱱᱟᱜ ᱫᱩᱯᱲᱩᱵ ᱫᱚ ᱫᱤᱱᱟᱹᱢ ᱞᱮᱠᱟ ᱛᱷᱩᱠᱟᱹᱢ ᱫᱚᱦᱚ ᱟᱠᱟᱱᱟ᱾ ᱵᱷᱳᱴᱟᱨ ᱞᱤᱥᱴ ᱨᱮᱱᱟᱜ ᱵᱤᱥᱮᱥ ᱱᱤᱵᱤᱲ ᱥᱚᱝᱥᱳᱫᱷᱚᱱ ᱯᱨᱚᱠᱨᱤᱭᱟ ᱨᱮᱱᱟᱜ ᱟᱣᱛᱟ ᱨᱮ ᱵᱤᱦᱟᱨ ᱨᱮ ᱠᱷᱚᱥᱲᱟ ᱵᱷᱳᱴᱟᱨ ᱞᱤᱥᱴ ᱥᱚᱫᱚᱨ ᱛᱷᱟᱠ ᱫᱟᱢᱟ ᱫᱚᱦᱚᱭ ᱨᱮᱱᱟᱜ ᱟᱨᱡᱤ ᱫᱚ ᱥᱩᱯᱨᱤᱢ ᱠᱳᱨᱴ ᱮ ᱠᱷᱟᱨᱤᱡ ᱟᱠᱟᱫᱟ᱾ ᱵᱤᱪᱟᱹᱨᱤᱭᱟᱹ ᱥᱩᱨᱡᱚᱠᱟᱱᱛᱚ ᱟᱨ ᱡᱚᱭᱢᱟᱞᱞᱚ ᱵᱟᱜᱪᱤᱭᱟᱜ ᱰᱤᱵᱤᱥᱚᱱ ᱵᱮᱧᱪ ᱱᱚᱣᱟ ᱟᱨᱡᱤ ᱠᱷᱟᱨᱤᱡ ᱠᱟᱛᱮ ᱢᱮᱱ ᱟᱠᱟᱫᱟᱭ, ᱱᱚᱣᱟ ᱞᱤᱥᱴ ᱠᱷᱚᱥᱲᱟ, ᱚᱱᱟᱛᱮ ᱛᱟᱭᱚᱢ ᱫᱟᱨᱟᱢ ᱨᱮ ᱡᱟᱦᱟᱱ ᱵᱮᱱᱤᱭᱟᱢ ᱥᱟᱵ ᱞᱮᱱᱠᱷᱟᱱ ᱚᱱᱟ ᱵᱟᱹᱛᱤᱞ ᱠᱚᱨᱟᱣ ᱨᱮᱱᱟᱜ ᱥᱚᱝᱥᱛᱷᱟᱱ ᱦᱮᱱᱟᱜ ᱟᱠᱟᱫᱟ᱾ ᱥᱩᱫᱷᱨᱟᱹᱣ ᱨᱮ ᱥᱚᱝᱥᱳᱫᱷᱚᱱ ᱧᱩᱛᱩᱢ ᱛᱮ ᱵᱷᱳᱴᱟᱨ ᱞᱤᱥᱴ ᱨᱮ ᱠᱷᱚᱱ ᱯᱚᱱᱚᱛ ᱨᱮᱱ ᱟᱥᱚᱞ ᱱᱟᱜᱟᱨᱤᱭᱟᱹ ᱠᱚᱣᱟᱜ ᱧᱩᱛᱩᱢ ᱵᱟᱫ ᱞᱮᱱᱠᱷᱟᱱ ᱚᱱᱟ ᱫᱚ ᱢᱟᱱᱟᱣ ᱵᱟᱝ ᱜᱟᱱᱚᱜᱼᱟ ᱢᱮᱱᱛᱮ ᱛᱨᱤᱱᱚᱢᱩᱞ ᱠᱚᱝᱜᱨᱮᱥ ᱱᱮᱛᱨᱤ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭ ᱥᱚᱫᱚᱨ ᱠᱮᱫᱟ᱾ ᱛᱮᱦᱮᱧ ᱵᱳᱞᱯᱩᱨ ᱨᱮ ᱯᱨᱚᱛᱤᱠᱤ ᱵᱟᱝᱞᱟ ᱵᱚᱨᱱᱚᱢᱟᱞᱟ ᱨᱚᱵᱤᱱᱫᱨᱚᱱᱟᱛᱷ ᱥᱟᱶᱛᱮ ᱵᱟᱝᱞᱟ ᱨᱮᱱ ᱢᱚᱱᱤᱥᱤ ᱠᱚᱣᱟᱜ ᱪᱷᱚᱵᱤ ᱟᱛᱮᱫ ᱮ ᱯᱚᱫᱚᱡᱟᱛᱨᱟ ᱠᱮᱫᱟ᱾ ᱢᱤᱪᱷᱤᱞ ᱢᱩᱪᱟᱹᱫ ᱨᱮ ᱢᱤᱫ ᱥᱚᱵᱷᱟ ᱨᱮ SIR ᱱᱤᱭᱟᱹ ᱠᱮᱱᱫᱨᱚ ᱟᱨ ᱵᱟᱪᱷᱚᱱ ᱠᱚᱢᱤᱥᱚᱱ ᱯᱷᱮᱨ ᱠᱚᱲᱟ ᱵᱟᱨᱛᱮ ᱮᱢ ᱠᱟᱛᱮ ᱢᱮᱱ ᱠᱟᱫᱟ, ᱟᱡ ᱡᱮᱣᱮᱫ ᱛᱟᱦᱮᱱ ᱵᱷᱳᱨ NRC ᱫᱚ ᱵᱟᱭ ᱠᱚᱨᱟᱣ ᱦᱚᱪᱚᱣᱟᱜᱼᱟ᱾ ᱯᱚᱱᱚᱛ ᱨᱮᱭᱟᱜ OBC ᱥᱚᱝᱨᱚᱠᱠᱷᱚᱱ ᱮᱢᱟᱱ ᱢᱟᱢᱞᱟ ᱨᱮ ᱠᱳᱞᱠᱟᱛᱟ ᱦᱟᱭᱠᱳᱨᱴ ᱟᱜ ᱦᱩᱠᱩᱢ ᱪᱮᱛᱟᱱ ᱵᱷᱤᱛᱟᱹᱨ ᱵᱟᱴᱮᱨ ᱛᱷᱟᱠ ᱫᱟᱢᱟᱭ ᱮᱢ ᱠᱮᱫᱟ ᱞᱟᱯᱷᱟᱝ ᱟᱫᱟᱞᱚᱛ᱾ ᱛᱮᱦᱮᱧ ᱥᱤᱨᱟᱹ ᱵᱤᱪᱟᱹᱨ ᱨᱮ BR ᱜᱟᱵᱷᱟᱭ ᱟᱭᱩᱨ ᱛᱮᱱᱟᱜ ᱯᱮ ᱵᱤᱪᱟᱹᱨᱤᱭᱟᱹ ᱵᱮᱧᱪ ᱱᱚᱣᱟ ᱢᱟᱢᱞᱟ ᱩᱥᱟᱹᱨᱟ ᱥᱚᱞᱦᱮ ᱨᱮ ᱥᱯᱮᱥᱟᱞ ᱵᱮᱧᱪ ᱵᱮᱨᱮᱫ ᱨᱮᱱᱟᱜ ᱦᱚᱸᱭ ᱦᱩᱠᱩᱢ ᱟᱠᱟᱫᱟ᱾ ᱥᱟᱶ ᱥᱟᱶᱛᱮ OBC ᱥᱚᱝᱨᱚᱠᱠᱷᱚᱱ ᱞᱮᱠᱟᱱ ᱯᱨᱚᱥᱟᱥᱚᱱᱤᱠ ᱥᱤᱫᱽᱫᱷᱟᱱᱛᱚ ᱵᱮᱯᱟᱨ ᱨᱮ ᱦᱟᱭᱠᱳᱨᱴ ᱪᱤᱠᱟᱹᱛᱮ ᱛᱷᱟᱠ ᱫᱟᱢᱟᱭ ᱮᱢᱟ, ᱚᱱᱟ ᱱᱤᱭᱮ ᱦᱚᱸ ᱞᱟᱯᱷᱟᱝ ᱟᱫᱟᱞᱚᱛ ᱠᱩᱠᱞᱤᱭ ᱨᱟᱠᱟᱵ ᱟᱠᱟᱫᱟ᱾ ᱯᱚᱱᱚᱛ ᱨᱮ ᱵᱷᱳᱴᱟᱨ ᱞᱤᱥᱴ ᱠᱷᱚᱱ ᱚᱠᱚᱭ ᱟᱥᱚᱞ ᱱᱟᱜᱟᱨᱤᱭᱟᱜ ᱧᱩᱛᱩᱢ ᱡᱟᱛᱮ ᱟᱞᱚ ᱵᱟᱫᱚᱜ ᱢᱟ, ᱯᱚᱱᱚᱛ ᱥᱚᱨᱠᱟᱨ ᱚᱱᱟᱭ ᱱᱤᱥᱪᱤᱛᱟ᱾ ᱵᱳᱞᱯᱩᱨ ᱨᱮ ᱛᱮᱦᱮᱧ ᱵᱤᱨᱵᱷᱩᱢ ᱡᱮᱞᱟ ᱯᱨᱚᱥᱟᱥᱚᱱᱤᱠ ᱫᱩᱯᱲᱩᱵ ᱢᱚᱧᱪᱚ ᱠᱷᱚᱱ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱚᱣᱟ ᱵᱟᱨᱛᱮᱭ ᱮᱢ ᱟᱠᱟᱫᱟ᱾ ᱵᱷᱳᱴᱟᱨ ᱞᱤᱥᱴ ᱥᱩᱫᱷᱨᱟᱹᱣ ᱨᱮᱱᱟᱜ ᱠᱟᱹᱢᱤ ᱨᱮ ᱡᱚᱯᱚᱲ ᱵᱩᱛᱷ ᱞᱮᱵᱮᱞ ᱚᱯᱷᱤᱥᱟᱨ ᱠᱚ ᱱᱚᱣᱟ ᱵᱮᱯᱟᱨ ᱨᱮ ᱥᱚᱛᱚᱨ ᱛᱟᱦᱮᱱᱮ ᱦᱩᱠᱩᱢ ᱟᱠᱟᱣᱟᱫ ᱠᱚᱣᱟ᱾ ᱱᱚᱛᱮ ᱯᱚᱱᱚᱛ ᱨᱮᱱ 22 ᱞᱟᱠᱷ ᱡᱚᱱᱟ ᱯᱚᱨᱤᱡᱟᱭᱤ ᱥᱨᱚᱢᱤᱠ ᱠᱚ ᱟᱠᱚᱣᱟᱜ ᱫᱤᱥᱚᱢ ᱛᱮ ᱨᱩᱣᱟᱹᱲ ᱟᱹᱜᱩᱭ ᱨᱮ ᱢᱤᱫᱴᱟᱝ ᱯᱨᱚᱠᱚᱞᱯᱚ ᱮᱛᱚᱦᱚᱵ ᱨᱮᱱᱟᱜ ᱠᱟᱛᱷᱟ ᱦᱚᱸ ᱢᱩᱠᱷᱭᱚ ᱢᱚᱱᱛᱨᱤᱭ ᱪᱷᱟᱹᱴᱭᱟᱹᱨ ᱟᱠᱟᱫᱟ᱾ ᱯᱚᱱᱚᱛ ᱯᱩᱞᱤᱥ ᱟᱜ ᱩᱫᱽᱡᱳᱜᱽ ᱛᱮ ᱵᱟᱝᱞᱟᱫᱮᱥᱤ ᱥᱚᱱᱫᱮᱦᱚ ᱛᱮ ᱜᱩᱨᱜᱟᱸᱣ ᱨᱮᱠᱚ ᱟᱴᱚᱠ ᱞᱮᱫ ᱠᱚ ᱮᱭᱟᱭ ᱡᱚᱱᱟ ᱯᱚᱨᱤᱡᱟᱭᱤ ᱥᱨᱚᱢᱤᱠ ᱪᱷᱟᱹᱲ ᱠᱚ ᱧᱟᱢ ᱟᱠᱟᱫᱟ᱾ ᱵᱟᱲᱟᱭ ᱠᱟᱱᱟ, ᱢᱟᱞᱫᱟ ᱡᱮᱞᱟ ᱨᱮᱱ ᱵᱟᱥᱤᱱᱫᱟ ᱩᱱᱠᱩ ᱯᱚᱨᱤᱡᱟᱭᱤ ᱥᱨᱚᱢᱤᱠ ᱫᱚ ᱜᱩᱨᱜᱟᱸᱣ ᱨᱮ ᱥᱟᱹᱯᱷᱟᱹᱭ ᱠᱟᱹᱢᱤ ᱨᱮᱱᱟᱜ ᱠᱚ ᱠᱟᱹᱢᱤ ᱛᱟᱦᱮᱸᱫ᱾ ᱩᱱᱠᱩ ᱨᱮᱱ ᱚᱲᱟᱜ ᱦᱚᱲ ᱴᱷᱮᱱ ᱠᱷᱚᱱ ᱠᱷᱚᱵᱚᱨ ᱧᱟᱢ ᱠᱟᱛᱮ ᱯᱚᱱᱚᱛ ᱯᱩᱞᱤᱥ ᱯᱟᱦᱴᱟ ᱠᱷᱚᱱ ᱦᱚᱨᱤᱭᱟᱱᱟ ᱯᱩᱞᱤᱥ ᱥᱟᱶᱛᱮ ᱡᱳᱜᱟᱡᱳᱜᱽ ᱚᱜᱮ ᱚᱜᱮ ᱛᱮ ᱜᱟᱞᱢᱟᱨᱟᱣ ᱟᱨ ᱱᱚᱛᱷᱤ ᱮᱱᱮᱯᱮᱱ ᱛᱟᱭᱚᱢ ᱩᱱᱠᱩ ᱠᱚ ᱟᱲᱟᱜ ᱟᱠᱟᱫ ᱠᱚᱣᱟ ᱢᱮᱱᱛᱮ ᱵᱟᱰᱟᱭ ᱟᱠᱟᱱᱟ᱾ ᱯᱚᱱᱚᱛ ᱨᱮ ᱯᱮᱸᱭᱟᱡᱽ, ᱨᱚᱥᱩᱱ, ᱟᱫᱟ, ᱢᱟᱹᱨᱤᱪ, ᱥᱩᱯᱟᱹᱨᱤ ᱞᱮᱠᱟᱱ ᱪᱟᱥ ᱯᱚᱱᱱᱚ ᱠᱚᱨᱮᱱᱟᱜ ᱜᱷᱟᱹᱴᱛᱤ ᱟᱨ ᱜᱚᱱᱚᱝ ᱵᱟᱹᱲᱛᱤᱜ ᱠᱟᱱ ᱨᱮᱱᱟᱜ ᱢᱚᱠᱟᱵᱤᱞᱟᱹᱭ ᱨᱮ ᱡᱮᱞᱟ ᱡᱮᱞᱟ ᱨᱮ ᱚᱱᱟ ᱠᱚᱨᱮᱱᱟᱜ ᱥᱚᱝᱨᱚᱠᱷᱚᱱ ᱨᱮ ᱞᱟᱹᱜᱤᱫ ᱛᱮ ᱜᱚᱞᱟ ᱟᱨ ᱦᱟᱵ ᱛᱮᱭᱟᱨ ᱫᱚᱦᱚᱜ ᱠᱟᱱᱟ᱾ ᱠᱨᱤᱥᱤ ᱵᱤᱯᱚᱱᱚᱱ ᱫᱚᱯᱛᱚᱨ ᱯᱟᱦᱴᱟ ᱠᱷᱚᱱ ᱥᱚᱫᱚᱨ ᱟᱠᱟᱱᱟ, ᱯᱚᱱᱚᱛ ᱡᱟᱠᱟᱛ ᱨᱮ ᱢᱳᱴ 750 ᱜᱚᱴᱟᱝ ᱜᱚᱞᱟ ᱛᱮᱭᱟᱨ ᱫᱚᱦᱚᱜᱼᱟ, ᱥᱩᱫᱷᱩ ᱯᱮᱸᱭᱟᱡᱽ ᱟᱨ ᱨᱚᱥᱩᱱ ᱫᱚᱦᱚ ᱞᱟᱹᱜᱤᱫ ᱛᱮ᱾ ᱱᱚᱣᱟ ᱪᱷᱟᱰᱟ ᱦᱚᱸ ᱥᱩᱯᱟᱹᱨᱤ, ᱟᱫᱟ, ᱢᱟᱹᱨᱤᱪ ᱞᱮᱠᱟᱱ ᱯᱚᱱᱱᱚ ᱠᱚ ᱞᱟᱹᱜᱤᱫ ᱛᱮ ᱢᱳᱴ 10 ᱜᱚᱴᱟᱝ ᱯᱚᱱᱱᱚ ᱱᱤᱨᱫᱤᱥᱴᱚ ᱦᱟᱵ ᱛᱮᱭᱟᱨ ᱫᱚᱦᱚᱜ ᱠᱟᱱᱟ᱾ ᱥᱟᱱ ᱵᱚᱸᱜᱟ ᱨᱮᱱᱟᱜ ᱫᱚᱥᱟᱨ ᱥᱳᱢᱵᱟᱨ ᱛᱮᱦᱮᱧ ᱡᱩᱫᱟᱹ ᱡᱩᱫᱟᱹ ᱥᱚᱭᱵᱚ ᱛᱤᱨᱛᱷᱚ ᱠᱚᱨᱮ ᱵᱷᱚᱠᱛᱚ ᱠᱚᱣᱟᱜ ᱵᱷᱤᱲ ᱟᱹᱰᱤ ᱡᱳᱨ ᱜᱮ᱾ ᱦᱩᱜᱽᱞᱤ ᱨᱮᱭᱟᱜ ᱛᱟᱨᱠᱮᱥᱥᱚᱨ, ᱡᱚᱞᱯᱟᱭᱜᱩᱲᱤ ᱨᱮᱭᱟᱜ ᱡᱚᱞᱚᱯᱮᱥ, ᱵᱤᱨᱵᱷᱩᱢ ᱨᱮᱭᱟᱜ ᱵᱚᱠᱨᱮᱥᱚᱨ ᱥᱟᱶᱛᱮ ᱡᱩᱫᱟᱹ ᱡᱩᱫᱟᱹ ᱥᱤᱵ ᱢᱚᱱᱫᱤᱨ ᱨᱮ ᱯᱩᱱᱱᱟᱨᱛᱷᱤ ᱠᱚ ᱢᱚᱦᱟᱫᱮᱵᱟᱜ ᱵᱚᱦᱚᱜ ᱨᱮ ᱫᱟᱜ ᱠᱚ ᱫᱩᱞᱮᱫ ᱠᱟᱱᱟ᱾ ᱛᱮᱦᱮᱧ ᱡᱷᱟᱲᱜᱨᱟᱢ ᱟᱹᱫᱤᱵᱟᱹᱥᱤ ᱨᱤᱴᱟᱭᱟᱨᱰ ᱯᱟᱨᱥᱚᱱ ᱚᱨᱜᱟᱱᱟᱭᱡᱮᱥᱚᱱ ᱟᱜ 21 ᱥᱮᱨᱢᱟ ᱟᱱᱟᱜ ᱮᱱᱩᱭᱮᱞ ᱡᱮᱱᱟᱨᱮᱞ ᱢᱤᱴᱤᱝ ᱦᱩᱭ ᱥᱟᱹᱛ ᱮᱱᱟ᱾ ᱚᱸᱰᱮ 104 ᱡᱚᱱᱟ ᱥᱚᱦᱮᱫ ᱥᱟᱶᱛᱮ ᱚᱲᱟᱜ ᱮᱨᱟ ᱠᱚ ᱥᱮᱴᱮᱨ ᱠᱚ ᱛᱟᱦᱮᱸ ᱠᱟᱱᱟ᱾ ᱱᱚᱣᱟ ᱥᱮᱨᱢᱟ 2025-26 ᱞᱟᱹᱜᱤᱫ ᱛᱮ ᱱᱟᱣᱟ ᱠᱚᱢᱤᱴᱤ ᱵᱮᱱᱟᱣ ᱮᱱᱟ᱾ ᱱᱟᱣᱟ ᱠᱚᱢᱤᱴᱤ ᱨᱮ ᱢᱟᱱᱚᱛᱟᱱ ᱢᱚᱱᱳᱡᱽ ᱠᱩᱢᱟᱨ ᱢᱟᱱᱰᱤ ᱫᱚ ᱯᱨᱮᱥᱤᱰᱮᱱᱴ, ᱢᱟᱱᱚᱛᱟᱱ ᱥᱩᱵᱷᱟᱥ ᱪᱚᱱᱫᱨᱚ ᱥᱚᱨᱮᱱ ᱫᱚ ᱥᱚᱦᱚ ᱥᱚᱵᱷᱟᱯᱚᱛᱤ, ᱢᱟᱱᱚᱛᱟᱱ ᱨᱚᱛᱚᱱ ᱪᱚᱱᱫᱨᱚ ᱦᱟᱸᱥᱫᱟ ᱫᱚ ᱥᱮᱠᱨᱮᱴᱟᱨᱤ, ᱢᱟᱱᱚᱛᱟᱱ ᱵᱤᱨᱮᱱᱫᱨᱚᱱᱟᱛᱷ ᱵᱟᱥᱠᱮ ᱫᱚ ᱥᱚᱦᱚ ᱥᱮᱠᱨᱮᱴᱟᱨᱤ ᱥᱟᱶᱛᱮ 15 ᱡᱚᱱᱟ ᱨᱮᱱ ᱮᱠᱡᱤᱠᱤᱭᱩᱴᱤᱵᱷ ᱠᱚᱢᱤᱴᱤ ᱵᱮᱱᱟᱣ ᱨᱟᱠᱟᱵ ᱮᱱᱟ᱾ ᱦᱤᱡᱩᱜ ᱠᱟᱱ ᱫᱤᱱ ᱨᱮ ᱨᱤᱴᱟᱭᱟᱨ ᱯᱟᱨᱥᱚᱱ ᱠᱚᱣᱟᱜ ᱥᱩᱠ ᱫᱩᱠ ᱧᱮᱞ ᱥᱟᱶᱛᱮ ᱥᱟᱶᱛᱟ ᱨᱮᱱᱟᱜ ᱱᱟᱯᱟᱭ ᱠᱟᱹᱢᱤ ᱠᱚ ᱠᱚᱨᱟᱣ ᱨᱮᱱᱟᱜ ᱥᱟᱱᱟᱢ ᱠᱚ ᱠᱤᱨᱭᱟᱹ ᱠᱚ ᱦᱟᱛᱟᱣ ᱠᱮᱫᱟ ᱢᱮᱱᱛᱮ ᱚᱨᱜᱟᱱᱟᱭᱡᱮᱥᱚᱱ ᱨᱮᱱ ᱥᱚᱵᱷᱟᱯᱚᱛᱤ ᱢᱟᱱᱚᱛᱟᱱ ᱢᱚᱱᱳᱡᱽ ᱠᱩᱢᱟᱨ ᱢᱟᱱᱰᱤ ᱵᱟᱲᱟᱭ ᱦᱚᱪᱚ ᱟᱠᱟᱫ ᱞᱮᱭᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱛᱮᱦᱮᱧ ᱫᱚ ᱣᱟᱨᱞᱰ ᱦᱮᱯᱟᱴᱟᱭᱴᱤᱥ ᱰᱮ᱾ ᱛᱮᱦᱮᱧᱟᱜ ᱫᱤᱱ ᱨᱮ ᱟᱸᱡᱚᱢ ᱛᱟᱵᱚᱱ ᱯᱮ ᱦᱮᱯᱟᱴᱟᱭᱴᱤᱥ ᱨᱮᱱᱟᱜ ᱚᱡᱮ ᱟᱨ ᱛᱤᱠᱤᱪᱷᱟ ᱵᱟᱵᱚᱫ ᱛᱮ ᱰᱟᱠᱛᱟᱨ ᱯᱨᱮᱢ ᱠᱩᱢᱟᱨ ᱦᱟᱸᱥᱫᱟ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱥᱩᱛᱚᱞᱟᱞ ᱥᱚᱨᱮᱱ᱾ ᱦᱚᱲᱢᱚ ᱡᱤᱣᱤ ᱛᱟᱦᱮᱱ ᱠᱷᱟᱱ ᱨᱳᱜᱽ ᱟᱡᱟᱨ ᱠᱚᱦᱚᱸ ᱧᱟᱧᱟᱢ ᱜᱮᱭᱟ᱾ ᱟᱨ ᱟᱭᱢᱟ ᱞᱮᱠᱟᱱᱟᱜ ᱨᱳᱜᱽ ᱟᱡᱟᱨ ᱠᱚ ᱢᱩᱫᱽᱨᱮ ᱢᱤᱫᱴᱟᱝ ᱫᱚ ᱠᱟᱱᱟ ᱦᱮᱯᱟᱴᱟᱭᱴᱤᱥ᱾ ᱟᱨ ᱱᱤᱭᱟᱹ ᱦᱮᱯᱟᱴᱟᱭᱴᱤᱥ ᱵᱟᱵᱚᱫ ᱛᱮ ᱵᱟᱰᱟᱭ ᱡᱚᱝ ᱠᱟᱛᱷᱟ ᱠᱚ ᱞᱟᱹᱭ ᱟᱵᱚᱱ ᱞᱟᱹᱜᱤᱫ ᱛᱮ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱟᱠᱟᱫᱮᱭᱟ ᱢᱟᱱᱚᱛᱟᱱ ᱰᱟᱠᱛᱟᱨ ᱯᱨᱮᱢ ᱠᱩᱢᱟᱨ ᱦᱟᱸᱥᱫᱟ᱾ ᱰᱟᱠᱛᱟᱨ ᱦᱟᱸᱥᱫᱟ ᱫᱚ ESI ᱦᱟᱥᱯᱟᱛᱟᱞ ᱨᱮᱱ ᱥᱮᱱᱴᱨᱟᱞ ᱢᱮᱰᱤᱠᱮᱞ ᱥᱴᱳᱨᱥ ᱨᱮᱱ ᱤᱱᱪᱟᱨᱡᱽ ᱞᱮᱠᱟᱛᱮ ᱵᱟᱦᱟᱞ ᱢᱮᱱᱟᱜ ᱟᱠᱟᱫᱮᱭᱟ᱾ ᱢᱟ ᱰᱟᱠᱛᱟᱨ ᱜᱚᱢᱠᱮ, ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱢᱟ ᱡᱚᱦᱟᱨ᱾ ᱡᱚᱦᱟᱨ᱾ ᱦᱮᱯᱟᱴᱟᱭᱴᱤᱥ, ᱱᱤᱭᱟᱹ ᱟᱡᱟᱨ ᱨᱮᱱᱟᱜ ᱧᱩᱛᱩᱢ ᱫᱚ ᱠᱚᱢ ᱵᱮᱥᱤ ᱟᱸᱡᱚᱢ ᱟᱠᱟᱱ ᱜᱮᱭᱟ᱾ ᱟᱫᱚ ᱮᱛᱚᱦᱚᱵ ᱨᱮᱜᱮ ᱢᱟ ᱞᱟᱹᱭ ᱢᱮ ᱡᱮ ᱦᱮᱯᱟᱴᱟᱭᱴᱤᱥ ᱫᱚ ᱪᱮᱫ ᱞᱮᱠᱟᱱᱟᱜ ᱟᱡᱟᱨ ᱠᱟᱱᱟ? ᱦᱮᱯᱟᱴᱟᱭᱴᱤᱥ ᱫᱚ ᱢᱤᱫᱴᱮᱱ ᱟᱡᱟᱨ ᱠᱟᱱᱟ, ᱚᱠᱟ ᱫᱚ ᱵᱷᱟᱭᱨᱟᱥ ᱛᱮ ᱦᱩᱭᱩᱜᱼᱟ᱾ ᱟᱪᱪᱷᱟ᱾ ᱟᱨ ᱱᱩᱠᱩ ᱵᱷᱟᱭᱨᱟᱥ ᱫᱚ ᱫᱟᱜ ᱨᱮᱦᱚᱸ ᱠᱚ ᱛᱟᱦᱮᱸ ᱫᱟᱲᱮᱭᱟᱜᱼᱟ, ᱦᱚᱲᱢᱚ ᱢᱟᱭᱟᱢ ᱨᱮᱦᱚᱸ ᱠᱚ ᱛᱟᱦᱮᱸ ᱫᱟᱲᱮᱭᱟᱜᱼᱟ᱾ ᱟᱨ ᱱᱩᱠᱩ ᱢᱩᱫᱽ ᱛᱮᱜᱮ ᱟᱵᱚᱣᱟᱜ ᱚᱠᱟ ᱤᱱᱵᱚᱨᱚ ᱢᱮᱱᱟᱜ, ᱚᱸᱰᱮ ᱠᱚ ᱥᱮᱴᱮᱨᱚᱜᱼᱟ᱾ ᱟᱨ ᱤᱱᱵᱚᱨᱚ ᱟᱠᱚᱣᱟᱜ ᱚᱠᱟ ᱠᱟᱹᱢᱤ ᱢᱮᱱᱟᱜ, ᱟᱵᱚ ᱦᱚᱲᱢᱚ ᱦᱟᱹᱴᱤᱧ ᱨᱮᱭᱟᱜ ᱤᱱᱵᱚᱨᱚ ᱨᱮᱭᱟᱜ ᱠᱟᱹᱢᱤ ᱩᱱᱤ ᱵᱚᱱᱫᱚᱭᱟ ᱥᱮ ᱵᱟᱹᱲᱤᱡᱟᱭ᱾ ᱟᱫᱚ ᱱᱚᱜᱼᱚ ᱱᱟ ᱵᱟᱹᱲᱤᱡ ᱞᱮᱠᱷᱟᱡ ᱜᱮ ᱱᱚᱜᱼᱚ ᱱᱚᱣᱟ ᱫᱚ ᱟᱵᱚ ᱚᱠᱟ ᱠᱚ ᱢᱮᱛᱟᱜ ᱠᱟᱱᱟ, ᱦᱮᱯᱟᱴᱟᱭᱴᱤᱥ ᱠᱚ ᱢᱮᱛᱟᱜᱼᱟ᱾ ᱟᱵᱚ ᱦᱚᱲᱢᱚ ᱨᱮᱱᱟᱜ ᱚᱠᱟᱴᱟᱜ ᱦᱚᱲᱢᱚ ᱦᱟᱹᱴᱤᱧ ᱫᱚ ᱦᱮᱯᱟᱴᱟᱭᱴᱤᱥ ᱧᱩᱛᱩᱢᱟᱱ ᱟᱡᱟᱨ ᱛᱮ ᱡᱚᱛᱚ ᱠᱷᱚᱱ ᱵᱟᱹᱲᱛᱤ ᱡᱟᱵᱚᱱᱚᱜᱼᱟ ᱥᱮ ᱡᱚᱛᱚ ᱠᱷᱚᱱ ᱵᱟᱹᱲᱛᱤ ᱚᱱᱟᱨᱮ ᱚᱨᱥᱚᱝ ᱯᱟᱲᱟᱜᱼᱟ? ᱦᱮᱯᱟᱴᱟᱭᱴᱤᱥ ᱢᱟᱱᱮ ᱦᱩᱭᱩᱜ ᱠᱟᱱᱟ, ᱦᱮᱯᱟᱴᱤᱠ ᱚᱠᱟᱴᱟᱜ ᱠᱚ ᱢᱮᱛᱟᱜ ᱠᱟᱱᱟ, ᱚᱱᱟ ᱢᱟᱱᱮ ᱦᱩᱭᱩᱜ ᱠᱟᱱᱟ ᱞᱤᱵᱷᱟᱨ᱾ ᱟᱪᱪᱷᱟ᱾ ᱥᱮ ᱤᱱᱵᱚᱨᱚ᱾ ᱛᱟᱦᱞᱮ ᱧᱩᱛᱩᱢ ᱛᱮᱜᱮ ᱵᱚᱱ ᱵᱩᱡᱷᱟᱹᱣ ᱫᱟ ᱡᱮ ᱟᱵᱚᱣᱟᱜ ᱱᱚᱣᱟ ᱞᱤᱵᱷᱟᱨ ᱥᱮ ᱤᱱᱵᱚᱨᱚ ᱚᱠᱟᱴᱟᱜ ᱵᱟᱹᱲᱤᱡᱚᱜᱼᱟ ᱱᱩᱠᱩ ᱵᱷᱟᱭᱨᱟᱥ ᱦᱚᱛᱮ ᱛᱮ, ᱚᱱᱟ ᱠᱟᱱ ᱜᱮᱭᱟ ᱫᱚ ᱦᱮᱯᱟᱴᱟᱭᱴᱤᱥ᱾ ᱟᱨ ᱚᱸᱰᱮ ᱜᱮ ᱱᱩᱠᱩ ᱵᱷᱟᱭᱨᱟᱥ ᱠᱚᱫᱚ ᱠᱚ ᱵᱟᱥᱚᱜᱼᱟ᱾ ᱟᱪᱪᱷᱟ, ᱟᱨ ᱤᱱᱟᱹ ᱠᱚ ᱵᱟᱹᱭ ᱵᱟᱹᱭ ᱛᱮᱠᱚ ᱵᱟᱹᱲᱤᱡ ᱵᱟᱹᱭ ᱵᱟᱹᱭ ᱛᱮᱠᱚ ᱵᱟᱹᱲᱤᱡᱟ᱾ ᱟᱨ ᱚᱠᱟ ᱚᱠᱟ ᱠᱟᱹᱢᱤ ᱢᱮᱱᱟᱜ ᱞᱤᱵᱷᱟᱨ ᱨᱮᱭᱟᱜ, ᱞᱤᱵᱷᱟᱨ ᱫᱚ ᱟᱹᱰᱤ ᱢᱟᱨᱟᱝ ᱦᱟᱹᱴᱤᱧ ᱠᱟᱱᱟ ᱢᱤᱫᱴᱮᱡ ᱟᱵᱚ ᱦᱚᱲᱢᱚ ᱨᱮ᱾ ᱟᱪᱪᱷᱟ᱾ ᱚᱱᱟᱨᱮ ᱟᱭᱢᱟ ᱠᱟᱹᱢᱤ ᱠᱚᱭ ᱯᱩᱨᱟᱹᱣᱟ, ᱠᱷᱟᱹᱞᱤ ᱚᱱᱟ ᱦᱟᱡᱟᱢ ᱢᱚᱛᱚ ᱫᱚ ᱵᱟᱝ᱾ ᱱᱚᱜᱼᱚ ᱦᱚᱲᱢᱚ ᱞᱟᱹᱜᱤᱫ ᱜᱞᱩᱠᱳᱡᱽ ᱠᱚ ᱥᱟᱡᱟᱣ ᱫᱚᱦᱚ ᱠᱟᱜ, ᱢᱟᱱᱮ ᱚᱠᱟ ᱪᱤᱱᱤ ᱚᱠᱟ ᱠᱚ ᱢᱮᱛᱟᱜ ᱠᱟᱱ, ᱦᱮᱸ, ᱚᱱᱟ ᱟᱵᱚ ᱩᱯᱟᱹᱥ ᱛᱟᱠ ᱨᱮ ᱚᱱᱟ ᱠᱚ ᱴᱷᱤᱠ ᱢᱚᱛᱚ ᱦᱚᱲᱢᱚ ᱨᱮᱭ ᱦᱟᱹᱴᱤᱧ ᱥᱮ ᱵᱟᱹᱭ ᱵᱟᱹᱭ ᱛᱮ ᱚᱱᱟ ᱵᱟᱸᱫᱤ ᱞᱮᱠᱟᱭ ᱨᱟᱲᱟ ᱤᱫᱤ᱾ ᱟᱪᱪᱷᱟ᱾ ᱟᱫᱚ ᱚᱱᱟ ᱠᱚᱫᱚ ᱵᱚᱦᱚᱜ ᱨᱮ ᱠᱟᱹᱢᱤᱭᱟ, ᱚᱱᱟᱛᱮ ᱟᱭᱢᱟ ᱟᱹᱰᱤ ᱜᱷᱟᱹᱲᱤᱡ ᱵᱮ ᱡᱚᱢ ᱛᱮ ᱛᱟᱦᱮᱱ ᱨᱮᱦᱚᱸ ᱱᱩᱭ ᱫᱚ ᱱᱚᱜᱼᱚ ᱱᱚᱝᱠᱟᱱᱟᱜ ᱟᱭᱢᱟ ᱠᱟᱹᱢᱤ᱾ ᱛᱟᱨᱯᱚᱨ ᱟᱨᱦᱚᱸ ᱱᱚᱜᱼᱚ ᱱᱚᱝᱠᱟᱱᱟᱜ ᱢᱮᱱᱟᱜᱼᱟ, ᱟᱭᱢᱟ ᱨᱟᱱ ᱠᱚ, ᱟᱭᱢᱟ ᱵᱤᱥ ᱠᱚ ᱦᱟᱡᱟᱢ ᱫᱟᱲᱮ ᱨᱮᱭᱟᱜ ᱠᱷᱚᱢᱚᱛᱟ ᱢᱮᱱᱟᱜ ᱛᱟᱭᱟ ᱱᱩᱭ ᱞᱤᱵᱷᱟᱨᱟᱜ ᱫᱚ᱾ ᱟᱪᱪᱷᱟ᱾ ᱟᱫᱚ ᱱᱚᱜᱼᱚ ᱱᱚᱣᱟ ᱡᱩᱫᱤ ᱱᱩᱭ ᱞᱤᱵᱷᱟᱨᱮ ᱵᱟᱹᱲᱤᱡ ᱞᱮᱠᱷᱟᱡ, ᱱᱚᱝᱠᱟ ᱵᱟᱭ ᱠᱟᱹᱢᱤ ᱦᱚᱪᱚᱣᱟᱭ ᱠᱷᱟᱡ, ᱫᱩᱲᱩᱵ ᱦᱚᱪᱚ ᱞᱮᱠᱷᱟᱡ, ᱛᱟᱦᱞᱮ ᱫᱚ ᱱᱚᱜᱼᱚ ᱱᱚᱣᱟ ᱟᱵᱚᱣᱟᱜ ᱦᱚᱲᱢᱚ ᱚᱠᱟ ᱠᱚ ᱵᱩᱜᱤ ᱠᱟᱹᱢᱤ ᱠᱚ ᱨᱮᱭᱟᱜ ᱚᱠᱟ ᱠᱚ ᱢᱮᱱᱟᱜ, ᱚᱱᱟ ᱠᱚᱫᱚ ᱟᱫᱚ ᱱᱚᱥᱴᱚᱜᱼᱟ᱾ ᱟᱫᱚ ᱱᱚᱜᱼᱚ ᱱᱚᱣᱟ ᱦᱮᱯᱟᱴᱟᱭᱴᱤᱥ ᱦᱚᱛᱮ ᱛᱮᱫᱚ ᱞᱤᱵᱷᱟᱨ ᱜᱮ ᱵᱟᱹᱲᱛᱤ ᱢᱩᱥᱠᱤᱞ ᱨᱮᱫᱚ ᱯᱟᱲᱟᱜᱼᱟ᱾ ᱦᱮᱸ᱾ ᱟᱨ ᱤᱱᱟᱹ ᱨᱮᱱᱟᱜ ᱚᱨᱥᱚᱝ ᱵᱟᱹᱭ ᱵᱟᱹᱭ ᱛᱮ ᱮᱴᱟᱜ ᱦᱚᱲᱢᱚ ᱦᱟᱹᱴᱤᱧ ᱨᱮᱦᱚᱸ ᱯᱟᱲᱟᱜᱼᱟ᱾ ᱦᱮᱸ, ᱞᱤᱵᱷᱟᱨ ᱜᱮ ᱡᱚᱛᱚ ᱜᱮ ᱟᱵᱚᱭ ᱥᱟᱢᱵᱲᱟᱣᱮᱫ ᱛᱟᱵᱚᱱᱟ ᱦᱚᱲᱢᱚ ᱦᱟᱹᱴᱤᱧ ᱨᱮᱭᱟᱜ ᱢᱟᱨᱟᱝ ᱠᱟᱹᱢᱤ ᱠᱟᱹᱢᱤᱭᱮᱫᱟ᱾ ᱟᱫᱚ ᱩᱱᱤ ᱫᱩᱲᱩᱵ ᱩᱛᱟᱹᱨ ᱞᱮᱱ ᱠᱷᱟᱡ ᱫᱚ ᱮᱴᱟᱜ ᱦᱚᱲᱢᱚ ᱦᱟᱹᱴᱤᱧ ᱠᱚᱦᱚᱸ ᱵᱟᱹᱭ ᱵᱟᱹᱭ ᱛᱮ ᱚᱱᱟ ᱠᱚ ᱠᱟᱹᱢᱤ ᱠᱚᱫᱚ ᱵᱚᱱᱫᱚᱜᱼᱟ᱾ ᱟᱪᱪᱷᱟ, ᱟᱫᱚ ᱱᱚᱜᱼᱚᱭ ᱡᱟᱦᱟᱸ ᱦᱮᱯᱟᱴᱟᱭᱴᱤᱥ ᱟᱡᱟᱨ ᱢᱮᱱᱟᱜ ᱫᱚ, ᱱᱤᱭᱟᱹ ᱫᱚ ᱛᱤᱱᱟᱹᱜ ᱞᱮᱠᱟᱱᱟᱜ ᱦᱩᱭᱩᱜᱼᱟ? ᱟᱨ ᱱᱚᱣᱟ ᱫᱚ ᱵᱷᱟᱭᱨᱟᱥ ᱞᱮᱠᱟᱛᱮ ᱦᱟᱹᱴᱤᱧ ᱞᱮᱠᱷᱟᱡ ᱫᱚ ᱢᱚᱬᱮ ᱜᱚᱴᱮᱡ᱾ ᱟᱪᱪᱷᱟ᱾ Hepatitis A, hepatitis B, hepatitis C, hepatitis D, hepatitis E᱾ ᱱᱚᱜᱼᱚ ᱱᱩᱠᱩ ᱢᱚᱬᱮ ᱜᱚᱴᱮᱡ ᱠᱚ ᱦᱟᱹᱴᱤᱧ ᱟᱠᱟᱱᱟ᱾ ᱟᱪᱪᱷᱟ, ᱟᱫᱚ ᱮᱛᱚᱦᱚᱵ ᱨᱮ ᱱᱚᱣᱟ A hepatitis ᱱᱤᱭᱟᱹ ᱵᱟᱵᱚᱫ ᱛᱮᱜᱮ ᱞᱟᱹᱭ ᱛᱟᱞᱟᱝ ᱢᱮ᱾ ᱟᱪᱪᱷᱟ, ᱱᱚᱜᱼᱚᱭ A ᱥᱚᱸᱜᱮ E ᱦᱚᱸᱞᱟᱝ ᱡᱚᱲᱟᱣᱮᱭᱟ᱾ ᱮᱱᱛᱮᱱ ᱱᱩᱠᱤᱱ ᱫᱚ ᱢᱤᱫ ᱞᱮᱠᱟ ᱠᱤᱱ ᱠᱟᱹᱢᱤᱭᱟ᱾ ᱟᱪᱪᱷᱟ᱾ ᱢᱟᱱᱮ ᱪᱮᱫ ᱞᱮᱠᱟ ᱠᱤᱱ ᱵᱚᱞᱚᱜᱼᱟ ᱦᱚᱲᱢᱚ ᱨᱮ, ᱪᱮᱫ ᱞᱮᱠᱟᱱᱟᱜ ᱢᱩᱥᱠᱤᱞ ᱠᱤᱱ ᱟᱹᱜᱩᱭᱟ, ᱟᱨ ᱪᱮᱫ ᱞᱮᱠᱟ ᱵᱤᱥᱩᱜ ᱨᱩᱣᱟᱹᱲ ᱨᱮᱭᱟᱜ ᱡᱚᱛᱚ ᱜᱮ ᱢᱤᱫ ᱞᱮᱠᱟᱱᱟ᱾ ᱟᱪᱪᱷᱟ, A R E ᱫᱚ ᱢᱤᱫ ᱞᱮᱠᱟᱱᱟᱜ ᱜᱮ᱾ ᱢᱤᱫ ᱞᱮᱠᱟᱱᱟᱜ᱾ ᱟᱫᱚ ᱱᱩᱠᱤᱱᱟᱜ ᱢᱤᱫ ᱥᱚᱸᱜᱮ ᱛᱮᱞᱟᱝ ᱜᱟᱞᱢᱟᱨᱟᱣ ᱞᱮᱠᱷᱟᱱ ᱡᱚᱛᱚ ᱠᱷᱚᱡ ᱢᱚᱡᱚᱜᱼᱟ᱾ ᱟᱫᱚ ᱱᱩᱠᱤᱱ A ᱟᱨ E, ᱱᱩᱠᱤᱱ ᱫᱚᱠᱤᱱ ᱯᱟᱥᱱᱟᱜᱼᱟ ᱱᱚᱜᱼᱚ ᱱᱚᱣᱟ ᱫᱟᱜ ᱦᱚᱛᱮ ᱛᱮ᱾ ᱟᱪᱪᱷᱟ᱾ ᱫᱟᱜ ᱨᱮ ᱱᱩᱠᱩ ᱵᱷᱟᱭᱨᱟᱥ ᱠᱚ ᱛᱟᱦᱮᱱ ᱠᱷᱟᱡ, ᱢᱮᱥᱟᱞ ᱞᱮᱱ ᱠᱷᱟᱡ ᱠᱚ, ᱡᱟᱦᱟᱸ ᱞᱮᱠᱟ ᱠᱚ ᱢᱮᱱ ᱠᱚᱱᱴᱟᱢᱤᱱᱮᱥᱚᱱ, ᱥᱮ ᱢᱮᱥᱟᱞ ᱞᱮᱱ ᱠᱷᱟᱡ, ᱱᱚᱜᱼᱚ ᱱᱚᱣᱟ ᱢᱮᱥᱟ ᱫᱟᱜ ᱡᱩᱫᱤ ᱡᱟᱦᱟᱸᱭ ᱦᱚᱲᱢᱚ ᱨᱮ ᱧᱩ ᱠᱮᱫᱟ, ᱛᱟᱦᱞᱮ ᱫᱚ ᱩᱱᱤ ᱫᱚ ᱟᱫᱚ ᱦᱮᱯᱟᱴᱟᱭᱴᱤᱥ ᱮ ᱵᱟᱠᱷᱟᱡ ᱤ ᱧᱟᱢ ᱫᱟᱲᱮᱭᱟᱭᱟ᱾ ᱟᱪᱪᱷᱟ, ᱟᱫᱚ ᱡᱩᱫᱤ ᱦᱮᱰᱮᱡ ᱠᱟᱛᱮ ᱫᱟᱜ ᱮ ᱧᱩᱭᱟ, ᱮᱱ ᱨᱮᱦᱚᱸ ᱧᱟᱧᱟᱢ ᱨᱮᱱᱟᱜ ᱪᱟᱱᱥ ᱛᱟᱦᱮᱱ ᱜᱮᱭᱟ? ᱦᱮᱰᱮᱡ ᱞᱮᱠᱷᱟᱡ ᱱᱩᱠᱩ ᱵᱷᱟᱭᱨᱟᱥ ᱫᱚᱠᱚ ᱜᱩᱡᱩᱜᱼᱟ᱾ ᱟᱪᱪᱷᱟ᱾ ᱚᱱᱟᱛᱮ ᱚᱠᱟ ᱡᱚᱠᱷᱮᱡ ᱚᱠᱟ ᱡᱟᱦᱟᱸᱭ ᱠᱚ ᱰᱩᱵᱟᱹᱜ, ᱵᱚᱨᱥᱟ ᱫᱤᱱ ᱡᱚᱠᱷᱮᱡ ᱚᱠᱟ ᱫᱟᱜ ᱟᱭᱢᱟ ᱠᱚ ᱢᱮᱥᱟᱞ ᱦᱤᱡᱩᱜ ᱠᱟᱱ, ᱠᱩᱧ ᱫᱟᱜ ᱠᱚ ᱢᱮᱥᱟᱞ ᱠᱟᱛᱮ ᱦᱮᱰᱮᱡ ᱠᱟᱛᱮ ᱧᱩ ᱜᱮ ᱵᱩᱜᱤᱭᱟ, ᱪᱷᱟᱠᱟᱣ ᱛᱮᱫᱚ ᱵᱟᱝ᱾ ᱠᱮᱱᱛᱮ ᱱᱩᱠᱩ ᱵᱷᱟᱭᱨᱟᱥ ᱫᱚ ᱵᱟᱠᱚ ᱪᱷᱟᱠᱟᱜᱼᱟ, ᱱᱩᱱᱟᱹᱜ ᱠᱟᱹᱴᱤᱡ ᱟᱠᱚ, ᱱᱚᱣᱟ ᱡᱟᱦᱟᱱᱟᱜ ᱪᱷᱟᱠᱟᱣ ᱜᱮᱠᱚ ᱯᱟᱨᱚᱢᱟ᱾ ᱟᱫᱚ ᱱᱚᱜᱼᱚ ᱱᱚᱣᱟ ᱯᱟᱨᱚᱢ ᱞᱮᱱ ᱠᱷᱟᱡ ᱠᱚ ᱦᱩᱭ ᱫᱟᱲᱮᱭᱟᱜᱼᱟ ᱦᱮᱯᱟᱴᱟᱭᱴᱤᱥ ᱮ ᱟᱨ ᱤ ᱦᱚᱸ ᱦᱩᱭ ᱫᱟᱲᱮᱭᱟᱜᱼᱟ᱾ ᱚᱱᱟᱛᱮ ᱦᱮᱰᱮᱡ ᱞᱮᱠᱷᱟᱡ ᱱᱩᱠᱩ ᱫᱚ 60 ᱠᱷᱚᱡ 70 ᱰᱤᱜᱽᱨᱤ ᱛᱟᱯᱢᱟᱛᱨᱟ ᱨᱮᱜᱮ ᱠᱚ ᱵᱟᱹᱲᱤᱡᱚᱜᱼᱟ᱾ ᱟᱫᱚ 5 ᱢᱤᱱᱤᱴ, ᱦᱮᱸ, ᱡᱩᱫᱤ ᱦᱮᱰᱮᱡ ᱞᱮᱠᱚ ᱠᱷᱟᱡ, ᱛᱟᱦᱞᱮ ᱱᱩᱠᱩ ᱫᱚ ᱫᱟᱜ ᱨᱮ ᱡᱩᱫᱤ ᱦᱮᱰᱮᱡ ᱞᱮᱠᱷᱟᱡ ᱱᱩᱠᱩ ᱵᱷᱟᱭᱨᱟᱥ ᱫᱚᱠᱚ ᱜᱩᱡᱩᱜᱼᱟ᱾ ᱟᱪᱪᱷᱟ, ᱢᱚᱱᱮ ᱠᱟᱜ ᱢᱮ ᱮ ᱟᱨ ᱤ, ᱱᱤᱭᱟᱹ ᱠᱤᱱ ᱦᱮᱯᱟᱴᱟᱭᱴᱤᱥ ᱟᱡᱟᱨ ᱫᱚ ᱞᱟᱹᱭ ᱠᱮᱫᱟᱢ ᱡᱮ ᱫᱟᱜ ᱦᱚᱛᱮᱛᱮ ᱱᱤᱭᱟᱹ ᱠᱚᱫᱚ ᱧᱟᱧᱟᱢᱟ᱾ ᱫᱟᱜ ᱦᱚᱛᱮᱛᱮ᱾ ᱫᱟᱜ ᱦᱚᱛᱮᱛᱮ ᱮ ᱟᱨ ᱤ ᱱᱤᱭᱟᱹ ᱠᱤᱱ ᱦᱮᱯᱟᱴᱟᱭᱴᱤᱥ ᱫᱚ ᱧᱟᱧᱟᱢᱟ᱾ ᱱᱚᱣᱟ ᱠᱚ ᱢᱮᱛᱟᱜ ᱠᱟᱱᱟ ᱯᱷᱤᱠᱳ ᱳᱨᱟᱞ᱾ ᱯᱷᱤᱠᱳ ᱳᱨᱟᱞ ᱢᱟᱱᱮ ᱫᱚ ᱦᱩᱭᱩᱜ ᱠᱟᱱᱟ ᱰᱟᱠᱛᱟᱨᱤ ᱵᱷᱟᱥᱟ ᱞᱮᱠᱟᱛᱮ, ᱚᱱᱟ ᱢᱚᱪᱟ ᱛᱮᱠᱚ ᱵᱚᱞᱚᱜᱼᱟ, ᱴᱟᱺᱰᱤ ᱛᱮ ᱦᱚᱲ ᱛᱮᱠᱚ ᱩᱰᱩᱠᱚᱜᱼᱟ᱾ ᱟᱪᱪᱷᱟ᱾ ᱟᱫᱚ ᱚᱱᱟᱛᱮ ᱴᱟᱺᱰᱤ ᱛᱮᱠᱚ ᱩᱰᱩᱠᱚᱜᱼᱟ᱾ ᱟᱫᱚ ᱚᱱᱟ ᱴᱟᱺᱰᱤ ᱛᱮᱦᱚᱸ ᱡᱩᱫᱤ ᱟᱵᱚ ᱵᱟᱹᱭᱦᱟᱹᱲ ᱨᱮᱵᱚᱱ ᱤᱭᱟᱹᱭ ᱠᱷᱟᱡ ᱟᱨ ᱚᱱᱟ ᱴᱟᱺᱰᱤ ᱛᱮ ᱡᱩᱫᱤ ᱫᱟᱜ ᱨᱮ ᱢᱮᱥᱟᱞ ᱞᱮᱱ ᱠᱷᱟᱡ ᱟᱨ ᱚᱱᱟ ᱫᱟᱜ ᱡᱟᱦᱟᱸ ᱞᱮᱠᱟ ᱟᱵᱚ ᱢᱚᱪᱟ ᱛᱮᱵᱚᱱ ᱦᱩᱛᱩᱢᱚᱜ ᱡᱚᱠᱷᱮᱡ ᱥᱮ ᱟᱵᱚ ᱢᱚᱪᱟ ᱵᱚᱱ ᱟᱹᱨᱩᱵ ᱡᱚᱠᱷᱮᱡ ᱥᱮ ᱡᱟᱦᱟᱸ ᱞᱮᱠᱟ ᱚᱠᱚᱭ ᱫᱚ ᱰᱟᱹᱰᱤ ᱫᱟᱜ ᱠᱩᱧ ᱫᱟᱜ ᱧᱩ ᱡᱚᱠᱷᱮᱡ, ᱛᱟᱦᱞᱮ ᱵᱚᱞᱚ ᱞᱮᱱ ᱠᱷᱟᱡ ᱠᱚ ᱛᱟᱦᱞᱮ ᱢᱩᱥᱠᱤᱞᱚᱜᱼᱟ᱾ ᱛᱟᱦᱞᱮ ᱱᱤᱝᱠᱟᱹ ᱨᱮᱫᱚ ᱢᱤᱫᱴᱮᱱ ᱟᱛᱳ ᱨᱮ ᱢᱤᱫᱴᱮᱱ ᱠᱩᱧ ᱠᱷᱚᱱᱟᱜ ᱜᱮ ᱫᱟᱜ ᱠᱚ ᱧᱩᱭᱮᱫᱼᱟ, ᱤᱱᱟᱹ ᱠᱚᱨᱮ ᱜᱮ ᱴᱟᱺᱰᱤ ᱡᱚᱝ ᱠᱚ ᱪᱟᱞᱟᱜ ᱠᱟᱱᱟ ᱵᱟᱦᱨᱮ ᱛᱮ᱾ ᱛᱟᱦᱞᱮ ᱛᱚ ᱚᱸᱰᱮ ᱱᱚᱣᱟ ᱟᱹᱰᱤ ᱵᱟᱹᱲᱛᱤ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱩᱪᱟᱹᱲ ᱨᱮᱱᱟᱜ ᱛᱚ ᱪᱟᱱᱥ ᱛᱟᱦᱮᱱ ᱜᱮᱭᱟ᱾ ᱟᱹᱰᱤ ᱡᱟᱹᱥᱛᱤ ᱩᱪᱟᱹᱲᱚᱜ ᱨᱮᱭᱟᱜ ᱥᱚᱢᱵᱷᱟᱵᱚᱱᱟ ᱟᱹᱰᱤ ᱡᱟᱹᱥᱛᱤ ᱢᱮᱱᱟᱜᱼᱟ᱾ ᱮᱱᱛᱮᱱ ᱟᱵᱚ ᱫᱚ ᱚᱱᱟ ᱵᱟᱹᱞᱴᱤ ᱵᱚᱱ ᱯᱷᱮᱰ ᱫᱟ ᱵᱟᱵᱮᱨ ᱛᱮ, ᱥᱮ ᱚᱠᱚᱭ ᱫᱚ ᱠᱟᱹᱴᱤᱡ ᱴᱷᱤᱞᱤ ᱠᱚ ᱯᱷᱮᱰ ᱫᱟ ᱫᱟᱜ ᱨᱟᱠᱟᱵ ᱞᱟᱹᱜᱤᱫ᱾ ᱟᱫᱚ ᱚᱱᱟ ᱫᱟᱜ ᱨᱮ ᱡᱟᱦᱟᱸᱭᱟᱜ ᱦᱮᱯᱟᱴᱟᱭᱴᱤᱥ ᱛᱟᱦᱮᱱ ᱠᱷᱟᱡ ᱟᱨ ᱩᱱᱤ ᱡᱩᱫᱤ ᱚᱱᱟ ᱡᱚᱴᱮᱫ ᱞᱮᱠᱷᱟᱡ, ᱮᱱᱛᱮ ᱱᱩᱠᱩ ᱢᱟ ᱫᱟᱜ ᱨᱮᱜᱮ ᱠᱚ ᱡᱤᱣᱮᱫ ᱛᱟᱦᱮᱱ᱾ ᱟᱨ ᱱᱚᱣᱟ ᱫᱟᱜ ᱨᱮ ᱩᱱᱤ ᱫᱚ ᱠᱩᱧ ᱫᱟᱜ ᱨᱮ ᱯᱟᱥᱱᱟᱣ ᱜᱚᱫ ᱠᱟᱠᱚᱣᱟ᱾ ᱟᱫᱚ ᱚᱱᱟ ᱠᱩᱧ ᱫᱟᱜ ᱠᱷᱚᱡ ᱟᱨᱦᱚᱸ ᱡᱟᱦᱟᱸᱭ ᱞᱩ ᱦᱟᱛᱟᱣ ᱠᱮᱫᱟ ᱟᱨ ᱵᱮ ᱦᱮᱰᱮᱡ ᱫᱟᱜ ᱮ ᱦᱟᱛᱟᱣ ᱠᱮᱫᱟ, ᱛᱟᱦᱞᱮ ᱫᱚ ᱩᱱᱤ ᱫᱚ ᱟᱨᱦᱚᱸ ᱦᱮᱯᱟᱴᱟᱭᱴᱤᱥ ᱫᱚ ᱧᱟᱢ ᱫᱟᱲᱮᱭᱟᱭᱟ᱾ ᱱᱚᱜᱼᱚ ᱱᱚᱣᱟᱛᱮ ᱦᱮᱯᱟᱴᱟᱭᱴᱤᱥ ᱟᱹᱰᱤ ᱩᱥᱟᱹᱨᱟ ᱯᱟᱥᱱᱟᱣ ᱜᱚᱫ ᱫᱟᱲᱮᱭᱟᱜᱼᱟ᱾ ᱟᱫᱚ ᱱᱚᱜᱼᱚᱭ ᱡᱟᱦᱟᱸᱢ ᱞᱟᱹᱭᱮᱫ, ᱱᱤᱭᱟᱹ ᱠᱤᱱ ᱦᱮᱯᱟᱴᱟᱭᱴᱤᱥ ᱨᱮᱱᱟᱜ ᱞᱚᱠᱠᱷᱚᱱ ᱠᱚᱫᱚ ᱪᱮᱫ ᱠᱚ ᱠᱟᱱᱟ? ᱢᱮᱱᱫᱟᱹᱧ, ᱦᱚᱲᱢᱚ ᱨᱮ ᱪᱮᱫ ᱞᱮᱠᱟᱱᱟᱜ ᱵᱚᱱᱚᱫᱚᱞ ᱠᱚ, ᱪᱮᱫ ᱞᱮᱠᱟᱱᱟᱜ ᱚᱥᱩᱵᱤᱫᱷᱟ ᱠᱚ ᱧᱮᱞᱚᱜᱚᱜᱼᱟ? ᱦᱮᱸ, ᱟᱭᱢᱟ ᱵᱚᱱᱚᱫᱚᱞ ᱟᱨ ᱪᱤᱱᱦᱟᱹ ᱠᱚ ᱢᱮᱱᱟᱜᱼᱟ᱾ ᱱᱚᱣᱟ ᱠᱚᱫᱚ ᱯᱟᱹᱦᱤᱞ ᱨᱮᱫᱚ ᱦᱩᱭᱩᱜ ᱠᱟᱱᱟ, ᱱᱩᱠᱩ ᱵᱷᱟᱭᱨᱟᱥ ᱠᱚ ᱦᱚᱲᱢᱚ ᱨᱮᱱ ᱠᱚ ᱵᱚᱞᱚ ᱞᱮᱱᱠᱷᱟᱱ ᱯᱟᱹᱦᱤᱞ ᱨᱮᱫᱚ ᱢᱤᱫᱴᱮᱱ ᱨᱩᱣᱟᱹ ᱠᱚ ᱟᱹᱜᱩᱭᱟ᱾ ᱟᱫᱚ ᱟᱪᱠᱟ ᱜᱮ ᱨᱩᱣᱟᱹᱭᱮᱱᱟ, ᱪᱮᱫ ᱦᱚᱸ ᱠᱟᱨᱚᱱ ᱦᱚᱸ ᱵᱟᱹᱱᱩᱜᱼᱟ, ᱨᱩᱣᱟᱹ ᱜᱚᱫ ᱮᱱᱟᱭ᱾ ᱫᱚᱥᱟᱨ ᱠᱟᱛᱷᱟ ᱫᱚ ᱦᱩᱭᱩᱜ ᱠᱟᱱᱟ, ᱚᱱᱟ ᱩᱪᱷᱞᱟᱹᱣ ᱞᱮᱠᱟᱭ ᱟᱹᱭᱠᱟᱹᱣᱟ᱾ ᱵᱮᱡ ᱵᱮᱡ ᱮ ᱟᱹᱭᱠᱟᱹᱣᱟ᱾ ᱡᱟᱦᱟᱱᱟᱜ ᱥᱚ ᱦᱚᱸ ᱵᱮᱡ ᱵᱮᱡ ᱜᱮ ᱟᱹᱭᱠᱟᱹᱣᱟ᱾ ᱡᱮᱢᱚᱱ ᱦᱟᱹᱠᱩ ᱵᱷᱟᱡᱟ, ᱡᱤᱞ, ᱥᱮ ᱚᱠᱚᱭ ᱫᱚ ᱚᱱᱟ ᱪᱩᱴᱤ ᱵᱤᱲᱤ ᱠᱚ ᱧᱩᱭᱟ, ᱚᱱᱟ ᱫᱷᱩᱣᱟᱹ ᱦᱚᱸ, ᱜᱟᱹᱰᱤ ᱫᱷᱩᱣᱟᱹ ᱦᱚᱸ, ᱟᱨ ᱡᱟᱦᱟᱱᱟᱜ ᱥᱤᱬᱤᱡ ᱩᱛᱩ ᱦᱚᱸ, ᱚᱱᱟ ᱠᱚᱦᱚᱸ ᱥᱚ ᱧᱟᱢ ᱞᱮᱠᱷᱟᱱ ᱟᱫᱚ ᱩᱱᱟᱹᱜ ᱟᱹᱲᱤᱥᱚᱜᱼᱟ ᱠᱚ ᱟᱨ ᱠᱚ ᱩᱪᱷᱞᱟᱹᱣ ᱩᱪᱷᱞᱟᱹᱣ ᱠᱚ ᱟᱹᱭᱠᱟᱹᱣᱟ᱾ ᱟᱫᱚ ᱱᱚᱣᱟ ᱫᱚ ᱞᱚᱠᱠᱷᱚᱱ ᱠᱟᱱᱟ, ᱱᱚᱣᱟ ᱪᱤᱱᱦᱟᱹ ᱠᱟᱱᱟ, ᱱᱚᱣᱟ ᱛᱮᱜᱮ ᱵᱩᱡᱷᱟᱹᱜ ᱠᱟᱱᱟ ᱡᱮ ᱞᱤᱵᱷᱟᱨ ᱫᱚ ᱵᱟᱭ ᱢᱚᱡᱟ, ᱵᱟᱭ ᱵᱮᱥᱟ᱾ ᱤᱱᱟᱹ ᱠᱚ ᱥᱚ ᱫᱚ ᱵᱟᱠᱚ ᱥᱟᱦᱟᱣ ᱫᱟᱲᱮᱭᱟᱜᱼᱟ᱾ ᱵᱟᱠᱚ ᱥᱟᱦᱟᱣ ᱫᱟᱲᱮᱭᱟᱜᱼᱟ, ᱚᱪᱚᱜ ᱥᱟᱱᱟ ᱠᱚᱣᱟ ᱚᱸᱰᱮ ᱠᱷᱚᱡ᱾ ᱟᱨ ᱚᱱᱟ ᱯᱚᱨ ᱠᱷᱚᱡ ᱫᱚ ᱟᱫᱚ ᱚᱱᱮ ᱨᱮᱸᱜᱮᱡ ᱠᱚ ᱠᱚᱢᱚᱜᱼᱟ ᱟᱨ ᱟᱹᱰᱤ ᱠᱚᱢᱡᱩᱨᱤ ᱵᱷᱟᱵᱽ, ᱱᱚᱣᱟ ᱫᱚ ᱯᱟᱹᱦᱤᱞ ᱠᱟᱨᱚᱱ ᱠᱟᱱᱟ᱾ ᱠᱚᱢᱡᱩᱨᱤ ᱵᱷᱟᱵᱽ ᱢᱤᱫᱴᱮᱡ ᱦᱤᱡᱩᱜ ᱦᱩᱭᱩᱜᱼᱟ, ᱱᱚᱣᱟ ᱦᱩᱭ ᱞᱮᱱᱠᱷᱟᱡ᱾ ᱡᱚᱡᱚᱢ ᱦᱚᱸ ᱵᱟᱝ ᱥᱟᱱᱟᱣᱟ ᱟᱨ ᱠᱟᱹᱢᱤ ᱦᱚᱸ ᱵᱟᱝ ᱥᱟᱱᱟᱣᱟ, ᱞᱟᱲᱟᱣ ᱦᱚᱸ ᱵᱟᱝ ᱥᱟᱱᱟᱣᱟ, ᱱᱚᱜᱼᱚ ᱱᱚᱝᱠᱟ᱾ ᱟᱨ ᱛᱟᱭᱚᱢ ᱩᱛᱟᱹᱨ ᱛᱮᱫᱚ ᱱᱚᱜᱼᱚ ᱱᱚᱣᱟ ᱞᱟᱡ ᱪᱮᱛᱟᱱ, ᱚᱠᱟ ᱠᱚ ᱢᱮᱛᱟᱜ ᱠᱟᱱᱟ ᱪᱮᱛᱟᱱ ᱱᱟᱠᱷᱟ, ᱡᱚᱡᱚᱢ ᱱᱟᱠᱷᱟ ᱦᱟᱹᱥᱩᱣᱟ᱾ ᱟᱨ ᱱᱚᱣᱟ ᱨᱮᱭᱟᱜ ᱡᱩᱫᱤ ᱞᱤᱵᱷᱟᱨ ᱟᱹᱰᱤ ᱡᱟᱹᱥᱛᱤ ᱞᱟᱹᱴᱩ ᱞᱮᱱᱠᱷᱟᱡ, ᱦᱟᱢᱟᱞ ᱞᱮᱱᱠᱷᱟᱡ, ᱟᱫᱚ ᱚᱱᱮ ᱫᱚᱱ ᱠᱩᱪᱩᱲ ᱦᱚᱸ ᱟᱫᱚ ᱚᱸᱰᱮ ᱜᱮ ᱦᱟᱹᱥᱩᱣᱟ᱾ ᱟᱪᱪᱷᱟ, ᱟᱨ ᱱᱤᱝᱠᱟᱹᱱᱟᱜ ᱢᱮᱫᱦᱟ ᱠᱚᱨᱮ, ᱦᱚᱲᱢᱚ ᱦᱟᱨᱛᱟ ᱠᱚᱨᱮ ᱡᱟᱦᱟᱱᱟᱜ ᱨᱚᱝ ᱨᱮᱱᱟᱜ ᱵᱚᱫᱚᱞ ᱠᱚ ᱦᱤᱡᱩᱜᱼᱟ? ᱦᱮᱸ, ᱱᱚᱣᱟ ᱠᱚᱫᱚ ᱟᱫᱚ ᱵᱟᱨ ᱯᱮ ᱫᱤᱱ ᱯᱚᱨ ᱦᱤᱡᱩᱜᱼᱟ᱾ ᱱᱚᱣᱟ ᱫᱚ ᱦᱩᱭᱩᱜ ᱠᱟᱱᱟ ᱨᱟᱪᱟᱛᱮ ᱥᱟᱥᱟᱝ ᱜᱮ ᱦᱩᱭᱩᱜᱼᱟ᱾ ᱟᱪᱪᱷᱟ᱾ ᱟᱹᱰᱤ ᱥᱟᱥᱟᱝ, ᱡᱮᱱᱚ ᱩᱛᱤᱧ ᱥᱩᱱᱩᱢ ᱞᱮᱠᱟ ᱧᱮᱞᱚᱜᱼᱟ᱾ ᱟᱪᱪᱷᱟ᱾ ᱟᱨ ᱨᱟᱪᱟᱛᱮ ᱥᱟᱥᱟᱝ ᱪᱷᱟᱲᱟ ᱢᱮᱫ ᱨᱮᱦᱚᱸ ᱚᱠᱟᱴᱟᱜ ᱢᱮᱱᱟᱜ ᱛᱟᱵᱚᱱᱟ, ᱚᱱᱟ ᱫᱚ ᱥᱟᱥᱟᱝ ᱜᱮ ᱧᱮᱞᱚᱜ ᱛᱟᱵᱚᱱᱟ᱾ ᱥᱟᱥᱟᱝ ᱜᱮ, ᱵᱮᱸᱜᱮᱫ ᱵᱟᱲᱟᱭ ᱦᱚᱸ ᱥᱟᱥᱟᱝ ᱜᱮ᱾ ᱟᱨ ᱚᱠᱚᱭ ᱠᱚ ᱯᱷᱟᱨᱪᱟ ᱜᱮᱭᱟ, ᱩᱱᱠᱩ ᱫᱚ ᱦᱚᱲᱢᱚ ᱥᱟᱥᱟᱝ ᱜᱮ ᱧᱮᱞᱚᱜ ᱛᱟᱠᱚᱣᱟ᱾ ᱢᱮᱱᱠᱷᱟᱱ ᱟᱵᱚ ᱚᱠᱚᱭ ᱦᱮᱸᱫᱮ ᱧᱚᱜ ᱜᱮᱭᱟᱵᱚᱱ, ᱩᱱᱠᱩ ᱫᱚ ᱵᱟᱝ ᱧᱮᱞ ᱴᱷᱤᱠᱚᱜᱼᱟ᱾ ᱟᱨ ᱢᱤᱫᱴᱮᱡ ᱠᱟᱛᱷᱟ ᱫᱚ ᱨᱚᱲ ᱡᱟᱹᱨᱩᱲ ᱠᱟᱱᱟ, ᱚᱱᱟ ᱫᱚ ᱦᱩᱭᱩᱜ ᱠᱟᱱᱟ, ᱴᱟᱺᱰᱤ ᱛᱮ ᱚᱠᱟ ᱵᱚᱱ ᱪᱟᱞᱟᱜᱼᱟ, ᱚᱱᱟ ᱫᱚ ᱯᱩᱸᱰ ᱜᱮ ᱦᱩᱭᱩᱜᱼᱟ᱾ ᱟᱪᱪᱷᱟ᱾ ᱟᱫᱚ ᱟᱢ ᱡᱟᱦᱟᱸ ᱠᱚᱢ ᱞᱟᱹᱭ ᱠᱮᱫᱟ ᱱᱤᱥᱟᱹᱱᱟ ᱠᱚ, ᱦᱚᱲᱢᱚ ᱥᱟᱥᱟᱝᱚᱜᱼᱟ, ᱢᱮᱫᱦᱟ ᱥᱟᱥᱟᱝᱚᱜᱼᱟ, ᱠᱷᱟᱥ ᱠᱟᱛᱮ ᱢᱮᱫ ᱥᱟᱥᱟᱝᱚᱜᱼᱟ᱾ ᱟᱨ ᱱᱚᱣᱟ ᱠᱚ ᱛᱚ ᱟᱹᱛᱩ ᱫᱤᱥᱚᱢ ᱨᱮᱱ ᱦᱚᱲ ᱟᱹᱰᱤ ᱦᱚᱲ ᱜᱮᱠᱚ ᱵᱟᱲᱟᱭᱟ ᱡᱮ ᱱᱤᱭᱟᱹ ᱠᱚᱫᱚ ᱡᱚᱱᱰᱤᱥ ᱦᱩᱭ ᱞᱮᱱᱠᱷᱟᱱ, ᱡᱚᱱᱰᱤᱥ ᱧᱟᱢ ᱞᱮᱠᱚ ᱠᱷᱟᱱ ᱱᱚᱝᱠᱟ ᱨᱚᱝ ᱧᱮᱞᱚᱜᱚᱜᱼᱟ᱾ ᱦᱮᱸ, ᱡᱚᱱᱰᱤᱥ ᱫᱚ ᱢᱤᱫᱴᱮᱱ ᱟᱹᱰᱤ ᱢᱟᱨᱟᱝ ᱠᱟᱛᱷᱟ ᱠᱟᱱᱟ᱾ ᱡᱚᱱᱰᱤᱥ ᱫᱚ ᱦᱩᱭᱩᱜ ᱠᱟᱱᱟ ᱚᱱᱮ ᱥᱟᱥᱟᱝ ᱰᱷᱮᱨᱚᱜ ᱦᱚᱲᱢᱚ ᱨᱮᱭᱟᱜ᱾ ᱟᱨ ᱦᱚᱲᱢᱚ ᱨᱮ ᱥᱟᱥᱟᱝ ᱰᱷᱤᱞᱩᱜ ᱨᱮᱭᱟᱜ ᱫᱚ ᱟᱭᱢᱟ ᱠᱟᱨᱚᱱ ᱢᱮᱱᱟᱜᱼᱟ᱾ ᱟᱫᱚ ᱱᱩᱠᱩ ᱦᱮᱯᱟᱴᱟᱭᱴᱤᱥ ᱢᱤᱫᱴᱮᱡ ᱱᱩᱠᱩ ᱫᱚᱞ ᱠᱟᱱᱟ ᱠᱚ, ᱱᱩᱠᱩ ᱦᱚᱸᱠᱚ ᱢᱤᱫᱴᱮᱡ ᱠᱟᱨᱚᱱ ᱠᱟᱱᱟ ᱠᱚ ᱥᱟᱥᱟᱝ ᱦᱩᱭᱩᱜ ᱨᱮᱭᱟᱜ᱾ ᱟᱪᱪᱷᱟ, ᱮᱱᱠᱷᱟᱱ ᱡᱚᱱᱰᱤᱥ ᱟᱨ ᱦᱮᱯᱟᱴᱟᱭᱴᱤᱥ A, E ᱨᱮᱱᱟᱜ ᱥᱟᱹᱜᱟᱹᱭ ᱫᱚ ᱪᱮᱫ ᱞᱮᱠᱟ? ᱡᱚᱱᱰᱤᱥ ᱦᱩᱭᱩᱜᱼᱟ ᱱᱩᱠᱩ ᱦᱮᱯᱟᱴᱟᱭᱴᱤᱥ ᱦᱚᱛᱮ ᱛᱮᱜᱮ᱾ ᱟᱪᱪᱷᱟ᱾ ᱟᱨᱦᱚᱸ ᱡᱚᱱᱰᱤᱥ ᱦᱚᱸ ᱦᱩᱭ ᱫᱟᱲᱮᱭᱟᱜᱼᱟ ᱡᱩᱫᱤ ᱱᱚᱜᱼᱚ ᱱᱚᱣᱟ ᱟᱵᱚᱣᱟᱜ ᱚᱱᱟ ᱤᱱᱤ, ᱢᱟᱱᱮ ᱯᱤᱛᱛᱚ ᱛᱷᱚᱞᱤ ᱚᱠᱟᱴᱟᱜ ᱠᱚ ᱢᱮᱛᱟᱜ ᱠᱟᱱ, ᱦᱮᱸ, ᱞᱤᱵᱷᱟᱨ ᱞᱟᱛᱟᱨ ᱨᱮ ᱛᱟᱦᱮᱱ, ᱚᱱᱟ ᱡᱩᱫᱤ ᱡᱟᱦᱟᱸ ᱞᱮᱠᱟ ᱩᱰᱩᱠᱚᱜ ᱵᱚᱱᱫᱚᱜ ᱠᱷᱟᱡ, ᱡᱮᱢᱚᱱ ᱫᱷᱤᱨᱤ ᱛᱮᱦᱚᱸ ᱰᱷᱟᱝ ᱞᱮᱱ ᱠᱷᱟᱡ, ᱠᱮᱱᱥᱟᱨ ᱛᱮᱦᱚᱸ ᱯᱚᱴᱚᱢ ᱞᱮᱱ ᱠᱷᱟᱡ, ᱦᱮᱸ, ᱟᱨ ᱵᱟᱡᱟᱣ ᱠᱟᱛᱮ ᱡᱟᱦᱟᱸ ᱞᱮᱠᱟ ᱚᱱᱟ ᱡᱟᱭᱜᱟ ᱨᱮ ᱰᱷᱟᱝ ᱞᱮᱱ ᱠᱷᱟᱡ, ᱚᱱᱟ ᱟᱹᱛᱩ ᱚᱠᱟᱴᱟᱜ ᱵᱟᱭᱤᱞ ᱚᱱᱟ ᱠᱚ ᱢᱮᱛᱟᱜ ᱠᱟᱱᱟ, ᱥᱮ ᱚᱱᱟ ᱯᱤᱛᱛᱚ ᱨᱚᱥ, ᱚᱱᱟ ᱡᱩᱫᱤ ᱟᱹᱛᱩ ᱵᱚᱱᱫᱚ ᱞᱮᱱ ᱠᱷᱟᱡ, ᱚᱸᱰᱮ ᱠᱷᱚᱡ ᱵᱟᱝ ᱡᱟᱦᱟᱸ ᱞᱮᱠᱟ ᱨᱮ ᱰᱷᱟᱝ ᱞᱮᱱ ᱠᱷᱟᱡ, ᱫᱷᱤᱨᱤ ᱛᱮᱦᱚᱸ ᱥᱮ ᱠᱮᱱᱥᱟᱨ ᱛᱮ ᱪᱟᱯ ᱠᱟᱛᱮ ᱦᱚᱸ ᱚᱱᱟ ᱯᱟᱭᱤᱯ ᱡᱩᱫᱤ ᱵᱚᱱᱫᱚ ᱞᱮᱱ ᱠᱷᱟᱡ, ᱛᱟᱦᱞᱮ ᱦᱚᱸ ᱡᱚᱱᱰᱤᱥ ᱦᱩᱭᱩᱜ ᱜᱮᱭᱟ᱾ ᱡᱚᱱᱰᱤᱥ ᱢᱟᱱᱮ ᱱᱚᱣᱟ ᱫᱚ ᱵᱟᱝ ᱠᱟᱱᱟ ᱡᱮ ᱠᱷᱟᱹᱞᱤ ᱦᱮᱯᱟᱴᱟᱭᱴᱤᱥ ᱢᱚᱛᱚ᱾ ᱟᱪᱪᱷᱟ᱾ ᱦᱮᱯᱟᱴᱟᱭᱴᱤᱥ ᱫᱚ ᱢᱤᱫᱴᱮᱡ ᱦᱟᱹᱴᱤᱧ ᱠᱟᱱᱟ ᱡᱚᱱᱰᱤᱥ ᱨᱮᱭᱟᱜ᱾ ᱦᱮᱯᱟᱴᱟᱭᱴᱤᱥ ᱠᱟᱨᱚᱱ ᱛᱮᱦᱚᱸ ᱡᱚᱱᱰᱤᱥ ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ, ᱟᱨ ᱚᱱᱟᱜᱮ ᱵᱟᱹᱲᱛᱤ ᱜᱮ ᱧᱮᱞᱚᱜᱼᱟ ᱟᱵᱚ ᱡᱚᱛᱚ ᱠᱷᱚᱱ᱾ ᱦᱮᱯᱟᱴᱟᱭᱴᱤᱥ A ᱟᱨ E ᱠᱟᱨᱚᱱ ᱛᱮ᱾ A ᱟᱨ E ᱠᱟᱨᱚᱱ ᱛᱮ, ᱚᱱᱟ ᱠᱟᱛᱮ ᱦᱚᱸ ᱡᱚᱛᱚ ᱛᱮᱜᱮ ᱦᱩᱭ ᱫᱟᱲᱮᱭᱟᱜᱼᱟ ᱡᱚᱱᱰᱤᱥ᱾ ᱟᱫᱚ ᱱᱤᱛ ᱢᱟ ᱡᱮᱦᱮᱛᱩ ᱟᱞᱟᱝ ᱫᱚ A ᱞᱟᱝ ᱨᱚᱲ ᱠᱟᱱᱟ, A ᱨᱮᱭᱟᱜ ᱠᱟᱛᱷᱟ ᱜᱤᱧ ᱢᱮᱱᱫᱟ, ᱱᱩᱠᱩ ᱫᱚ ᱡᱚᱱᱰᱤᱥ ᱟᱹᱰᱤ ᱩᱥᱟᱹᱨᱟ ᱦᱩᱭ ᱜᱚᱫᱚᱜᱼᱟ, ᱢᱤᱫ ᱜᱷᱟᱹᱲᱤ ᱛᱮ ᱦᱩᱭᱩᱜᱼᱟ᱾ ᱟᱪᱪᱷᱟ, ᱟᱫᱚ ᱱᱚᱜᱼᱚ ᱱᱚᱣᱟ A R E ᱱᱤᱭᱟᱹ ᱨᱮᱱᱟᱜ ᱛᱤᱠᱤᱪᱷᱟ ᱫᱚ ᱪᱮᱫ ᱞᱮᱠᱟ ᱠᱟᱱᱟ? ᱪᱤᱠᱤᱛᱥᱟ ᱫᱚ ᱱᱚᱣᱟ ᱫᱚ ᱟᱡ ᱛᱮᱜᱮ ᱵᱮᱥᱚᱜᱼᱟ᱾ ᱠᱷᱟᱹᱞᱤ ᱱᱤᱭᱚᱢ ᱢᱟᱱᱟᱣ ᱞᱮᱠᱷᱟᱡ ᱜᱮ᱾ ᱪᱮᱫ ᱞᱮᱠᱟ? ᱡᱮᱢᱚᱱ ᱡᱤᱨᱟᱹᱣ ᱨᱮ ᱛᱟᱦᱮᱱ ᱦᱩᱭᱩᱜᱼᱟ, ᱡᱚᱢ ᱧᱩ ᱡᱮ ᱚᱠᱟᱴᱟᱜ ᱥᱩᱱᱩᱢ ᱠᱚᱢ ᱞᱟᱜᱟᱣ ᱦᱩᱭᱩᱜᱼᱟ᱾ ᱚᱱᱟ ᱥᱩᱱᱩᱢ ᱠᱚᱢ ᱡᱚᱢ ᱨᱮᱭᱟᱜ ᱠᱟᱨᱚᱱ ᱫᱚ ᱦᱩᱭᱩᱜ ᱠᱟᱱᱟ, ᱱᱚᱜᱼᱚ ᱱᱚᱣᱟ ᱯᱤᱛᱛᱚ ᱨᱚᱥ, ᱱᱩᱭ ᱫᱚ ᱥᱩᱱᱩᱢ ᱟᱵᱚ ᱦᱟᱡᱟᱢ ᱨᱮᱭᱟᱜ ᱵᱮᱵᱚᱥᱛᱷᱟᱭᱮᱫᱟ᱾ ᱟᱫᱚ ᱱᱚᱣᱟ ᱦᱟᱡᱟᱢ ᱵᱮᱵᱚᱥᱛᱷᱟ ᱞᱟᱹᱜᱤᱫ ᱱᱩᱭ ᱡᱮ ᱛᱤᱱ ᱨᱮᱵᱚᱱ ᱪᱟᱯᱮᱭᱟ ᱞᱤᱵᱷᱟᱨ, ᱡᱟᱹᱥᱛᱤ ᱧᱚᱜ ᱵᱮᱱᱟᱣ ᱧᱚᱜ ᱱᱚᱣᱟ ᱥᱩᱱᱩᱢ ᱦᱟᱡᱟᱢᱚᱜ ᱞᱟᱹᱜᱤᱫ ᱨᱚᱥ ᱩᱰᱩᱠ ᱵᱚᱱ ᱢᱮᱛᱟᱭᱟ, ᱥᱩᱱᱩᱢ ᱵᱚᱱ ᱡᱚᱢ ᱞᱮᱠᱷᱟᱡ ᱜᱮ ᱛᱚᱠᱷᱚᱱᱮ ᱩᱱᱤ ᱵᱮᱱᱟᱣ ᱨᱮᱭᱟᱜ ᱠᱩᱨᱩᱢᱩᱴᱩᱭᱟ, ᱩᱱ ᱡᱚᱠᱷᱮᱡ ᱜᱮ ᱢᱩᱥᱠᱤᱞᱟᱜ ᱫᱚ ᱯᱟᱲᱟᱜᱼᱟ᱾ ᱚᱱᱟᱛᱮ ᱛᱤᱱᱟᱹᱜ ᱜᱟᱱ ᱠᱚᱢ ᱥᱩᱱᱩᱢ ᱢᱚᱥᱞᱟ ᱛᱮ ᱡᱚᱢ, ᱡᱚᱢ ᱫᱚ ᱵᱟᱨᱚᱱ ᱫᱚ ᱵᱟᱹᱱᱩᱜᱼᱟ, ᱡᱟᱦᱟᱱᱟᱜ ᱜᱮᱢ ᱡᱚᱢ ᱫᱟᱲᱮᱭᱟᱜᱼᱟ, ᱚᱠᱟᱴᱟᱜ ᱮᱢ ᱦᱟᱡᱟᱢ ᱫᱟᱲᱮᱭᱟᱜᱼᱟ ᱚᱱᱟ᱾ ᱢᱮᱱᱠᱷᱟᱱ ᱟᱥᱚᱞ ᱠᱟᱛᱷᱟ ᱫᱚ ᱦᱩᱭᱩᱜ ᱠᱟᱱᱟ ᱡᱤᱞ ᱟᱨ ᱦᱟᱹᱠᱩ, ᱱᱚᱣᱟ ᱠᱚᱵᱚᱱ ᱩᱛᱩᱭ ᱠᱷᱟᱡ ᱢᱟ ᱡᱟᱹᱥᱛᱤ ᱥᱩᱱᱩᱢ ᱫᱩᱞ ᱦᱩᱭᱩᱜᱼᱟ᱾ ᱟᱨ ᱡᱟᱹᱥᱛᱤ ᱥᱩᱱᱩᱢ ᱫᱩᱞ ᱞᱮᱠᱷᱟᱡ ᱜᱮ ᱱᱩᱭ ᱡᱚᱱᱰᱤᱥ ᱨᱮᱫᱚ ᱱᱚᱣᱟ ᱵᱮᱥᱚᱜ ᱥᱚᱢᱚᱭ ᱞᱟᱜᱟᱜᱼᱟ᱾ ᱮᱱᱠᱷᱟᱱ ᱦᱮᱯᱟᱴᱟᱭᱴᱤᱥ A R E ᱞᱟᱹᱜᱤᱫ ᱛᱮᱫᱚ ᱨᱩᱜᱤᱭᱟᱜ ᱡᱟᱦᱟᱸ ᱞᱤᱵᱷᱟᱨ, ᱤᱱᱟᱹ ᱞᱤᱵᱷᱟᱨ ᱨᱮᱥᱴ ᱨᱮ ᱫᱚᱦᱚ ᱦᱩᱭᱩᱜᱼᱟ᱾ ᱨᱮᱥᱴ ᱨᱮ ᱫᱚᱦᱚᱭ ᱦᱩᱭᱩᱜᱼᱟ᱾ ᱨᱮᱥᱴ ᱨᱮ ᱡᱩᱫᱤ ᱫᱚᱦᱚ ᱞᱮᱠᱷᱟᱡ ᱱᱟᱯᱟᱭ ᱛᱮ, ᱛᱟᱦᱚᱞᱮ ᱫᱚ ᱱᱚᱣᱟ ᱫᱚ ᱱᱟᱯᱟᱭ ᱛᱮᱜᱮ ᱵᱮᱥ ᱨᱩᱣᱟᱹᱲᱟ ᱟᱡ ᱛᱮᱜᱮ᱾ ᱱᱚᱣᱟ ᱫᱚ ᱢᱤᱫ ᱪᱟᱸᱫᱚ ᱢᱚᱫᱽᱫᱷᱮ ᱨᱮᱜᱮ ᱨᱩᱣᱟᱹᱲᱟ᱾ ᱞᱟᱹᱭᱫᱟᱢ ᱡᱮ ᱦᱮᱯᱟᱴᱟᱭᱴᱤᱥ A R E ᱠᱟᱨᱚᱱ ᱛᱮᱦᱚᱸ ᱡᱚᱱᱰᱤᱥ ᱞᱮᱠᱟᱱᱟᱜ ᱱᱤᱥᱟᱱᱟ ᱠᱚ, ᱚᱱᱠᱟᱱᱟᱜ ᱞᱚᱠᱠᱷᱚᱱ ᱠᱚ ᱧᱮᱞ ᱧᱟᱢᱚᱜᱚᱜᱼᱟ᱾ ᱦᱮᱸ, ᱱᱚᱣᱟ ᱧᱮᱞᱚᱜ ᱜᱮᱭᱟ᱾ ᱦᱮᱯᱟᱴᱟᱭᱴᱤᱥ A ᱛᱮᱜᱮ ᱧᱮᱞᱚᱜᱼᱟ ᱡᱟᱹᱥᱛᱤ ᱠᱟᱭᱛᱮ᱾ ᱟᱫᱚ ᱱᱚᱜᱼᱚ ᱱᱚᱝᱠᱟ ᱨᱩᱜᱤ ᱠᱚᱫᱚ ᱟᱹᱛᱩ ᱫᱤᱥᱚᱢ ᱠᱚᱨᱮ ᱡᱟᱦᱟᱸᱭ ᱵᱟᱝ ᱵᱟᱰᱟᱭᱟᱱ ᱦᱚᱲ ᱠᱚ ᱟᱨ ᱵᱟᱝᱠᱷᱟᱱ ᱡᱟᱦᱟᱸᱭ ᱠᱚᱣᱟᱜ ᱚᱱᱠᱟᱱᱟᱜ ᱯᱟᱹᱛᱭᱟᱹᱣ ᱠᱚ ᱢᱮᱱᱟᱜ ᱛᱟᱠᱚ, ᱩᱱᱠᱩ ᱠᱚᱫᱚ ᱚᱱᱠᱟᱱ ᱡᱟᱱ ᱠᱚᱴᱷᱮᱱ, ᱥᱚᱠᱷᱟ ᱠᱚᱴᱷᱮᱱ, ᱠᱚᱵᱨᱟᱡᱽ ᱠᱚᱴᱷᱮᱱ ᱟᱨ ᱚᱱᱠᱟᱱ ᱵᱤᱨᱫᱟᱹᱣᱟᱱ ᱠᱚᱴᱷᱮᱱ ᱠᱚ ᱤᱫᱤᱭᱮᱫ ᱠᱚᱣᱟ, ᱰᱟᱠᱛᱟᱨ ᱠᱚᱴᱷᱮᱱ ᱵᱟᱝ ᱤᱫᱤ ᱠᱟᱛᱮ᱾ ᱟᱫᱚ ᱧᱮᱞᱚᱜᱚᱜᱼᱟ, ᱩᱱᱠᱩ ᱠᱚᱫᱚ ᱚᱱᱠᱟᱱᱟᱜ ᱢᱟᱞᱟ ᱠᱚ ᱦᱚᱨᱚᱜ ᱟᱠᱚᱣᱟ ᱟᱨ ᱵᱟᱝᱠᱷᱟᱱ ᱡᱚᱱᱰᱤᱥ ᱠᱚ ᱟᱬᱜᱚᱭ ᱛᱟᱠᱚᱣᱟ ᱦᱤᱱᱟᱹ ᱱᱤᱭᱟᱹ ᱯᱟᱱᱛᱷᱟ ᱛᱮ᱾ ᱟᱨ ᱱᱚᱜᱼᱚ ᱱᱚᱣᱟ ᱠᱚᱫᱚ ᱛᱤᱱᱟᱹᱜ ᱜᱟᱱ ᱯᱚᱨᱦᱚᱣᱟᱱᱟᱜ ᱠᱟᱱᱟ ᱥᱮ ᱵᱟᱝᱟ? ᱱᱚᱣᱟ ᱫᱚ ᱪᱮᱫ ᱯᱚᱨᱦᱚᱣᱟᱱᱟᱜ ᱵᱟᱝ ᱠᱟᱱᱟ᱾ ᱯᱟᱹᱦᱤᱞ ᱨᱮᱵᱚᱱ ᱵᱟᱰᱟᱭᱟ ᱡᱮ ᱱᱩᱠᱩ ᱢᱟᱞᱟ ᱠᱚ ᱦᱚᱨᱚᱜ ᱟᱠᱚᱣᱟ᱾ ᱟᱫᱚ ᱚᱱᱟ ᱢᱟᱞᱟ ᱛᱤᱱᱟᱹᱜ ᱡᱤᱞᱤᱧ ᱪᱟᱞᱟᱜᱼᱟ, ᱩᱱᱟᱹᱜ ᱜᱮ ᱟᱫᱚ ᱡᱚᱱᱰᱤᱥ ᱦᱚᱸ ᱠᱟᱛᱷᱟᱭ ᱯᱷᱮᱰ ᱪᱟᱞᱟᱜᱼᱟ᱾ ᱚᱱᱟ ᱫᱚ ᱥᱮᱫᱟᱭ ᱠᱟᱛᱷᱟ ᱠᱟᱱᱟ, ᱥᱮ ᱟᱛᱳ ᱨᱮ ᱚᱠᱟ ᱪᱟᱞᱟᱜ ᱠᱟᱛᱷᱟ ᱪᱟᱹᱞᱩ ᱜᱮ ᱢᱮᱱᱟᱜᱼᱟ, ᱚᱱᱟ ᱠᱟᱱᱟ᱾ ᱟᱨ ᱵᱟᱨᱭᱟ ᱢᱟᱞᱟ ᱵᱚᱱ ᱵᱮᱱᱟᱣ ᱞᱮᱠᱷᱟᱡ, ᱢᱤᱫᱴᱮᱡ ᱵᱚᱱ ᱫᱚᱦᱚ ᱠᱟᱜ ᱠᱷᱟᱡ ᱟᱨ ᱢᱤᱫᱴᱮᱡ ᱵᱚᱱ ᱦᱚᱨᱚᱜ ᱠᱟᱜ ᱠᱷᱟᱡ, ᱵᱟᱱᱟᱨ ᱜᱮ ᱥᱚᱢᱟᱱ ᱰᱷᱮᱨ ᱪᱟᱞᱟᱜᱼᱟ᱾ ᱠᱟᱨᱚᱱ ᱱᱚᱣᱟ ᱫᱚ ᱱᱚᱝᱠᱟᱱ ᱱᱟᱹᱲᱤ ᱠᱟᱱᱟ, ᱱᱚᱣᱟ ᱫᱚ ᱡᱮᱞᱮᱧ ᱪᱟᱞᱟᱜᱼᱟ᱾ ᱟᱫᱚ ᱱᱚᱣᱟ ᱵᱤᱥᱣᱟᱹᱥ ᱠᱟᱛᱮ ᱱᱚᱜᱼᱚ ᱱᱩᱠᱩ ᱴᱷᱮᱡ ᱪᱟᱞᱟᱜ ᱨᱮᱭᱟᱜ ᱠᱳᱱᱳ ᱡᱟᱹᱨᱩᱲ ᱜᱮ ᱵᱟᱝ ᱠᱟᱱᱟ᱾ ᱟᱨ ᱫᱚᱥᱟᱨᱟᱜ ᱠᱟᱛᱷᱟ ᱫᱚ ᱦᱩᱭᱩᱜ ᱠᱟᱱᱟ, ᱚᱱᱟ ᱫᱚ ᱞᱩᱛᱩᱨ ᱠᱷᱚᱡ, ᱚᱠᱟ ᱫᱚ ᱟᱨ ᱮᱴᱟᱜ ᱡᱟᱭᱜᱟ ᱠᱷᱚᱡ ᱚᱱᱟ ᱡᱚᱱᱰᱤᱥ ᱠᱚᱠᱚ ᱚᱝ ᱩᱰᱩᱠᱟ, ᱥᱮᱸᱜᱮᱞ ᱡᱩᱞ ᱠᱟᱛᱮᱫ, ᱦᱮᱸ, ᱱᱚᱣᱟ ᱠᱚᱦᱚᱸ ᱵᱟᱝ ᱴᱷᱤᱠᱟ, ᱠᱟᱨᱚᱱ ᱡᱚᱱᱰᱤᱥ ᱫᱚ ᱚᱱᱠᱟ ᱫᱚ ᱵᱟᱝ ᱩᱰᱩᱠᱚᱜᱼᱟ᱾ ᱡᱚᱱᱰᱤᱥ ᱫᱚ ᱢᱤᱫᱴᱮᱡ ᱛᱮᱜᱮ ᱩᱰᱩᱠᱚᱜᱼᱟ, ᱨᱟᱪᱟᱛᱮ᱾ ᱟᱪᱪᱷᱟ᱾ ᱟᱵᱚᱣᱟᱜ ᱨᱟᱪᱟᱛᱮ᱾ ᱚᱱᱟᱛᱮ ᱛᱤᱱᱟᱹᱜ ᱟᱵᱚ ᱚᱱᱟ ᱜᱞᱩᱠᱳᱡᱽ ᱥᱩᱜᱟᱨ ᱵᱚᱱ ᱧᱩᱭᱟ, ᱚᱱᱟ ᱥᱚᱢᱚᱭ ᱡᱩᱫᱤ ᱰᱟᱭᱟᱵᱮᱴᱤᱥ ᱵᱟᱝ ᱛᱟᱦᱮᱱ ᱠᱷᱟᱡ ᱚᱱᱠᱟᱱ ᱦᱚᱲ ᱫᱚ, ᱛᱟᱦᱚᱞᱮ ᱫᱚ ᱱᱚᱣᱟ ᱫᱚ ᱥᱩᱜᱟᱨ ᱥᱚᱸᱜᱮ ᱛᱚᱞ ᱵᱤᱫᱷᱟᱣ ᱠᱟᱛᱮ ᱨᱟᱪᱟᱛᱮ ᱥᱚᱸᱜᱮ ᱩᱰᱩᱠ ᱪᱟᱞᱟᱜᱼᱟ᱾ ᱟᱫᱚ ᱩᱱᱠᱩ ᱡᱟᱦᱟᱸᱭ ᱠᱚᱴᱷᱮᱱ ᱵᱟᱹᱲᱛᱤ ᱠᱚ ᱪᱟᱞᱟᱜ ᱠᱟᱱ ᱫᱚ, ᱚᱱᱠᱟᱱ ᱠᱚᱴᱷᱮᱱ ᱯᱟᱹᱛᱭᱟᱹᱣ ᱫᱚᱦᱚ ᱠᱟᱛᱮ, ᱟᱨ ᱡᱟᱦᱟᱸᱭ ᱠᱚᱫᱚ ᱟᱥᱚᱞ ᱨᱮᱫᱚ ᱰᱟᱠᱛᱟᱨ ᱫᱚ ᱵᱟᱝ ᱠᱟᱱᱟ ᱠᱚ, ᱵᱟᱝ ᱠᱟᱱᱟ ᱠᱚ᱾ ᱩᱱᱠᱩ ᱱᱚᱝᱠᱟᱱᱟᱜ ᱠᱤᱪᱷᱩ ᱯᱟᱞᱟᱣ ᱞᱟᱹᱜᱤᱫ ᱛᱮ ᱱᱤᱭᱚᱢ ᱠᱚᱠᱚ ᱮᱢᱟ, ᱱᱤᱭᱟᱹ ᱡᱚᱢ ᱵᱟᱝ ᱜᱟᱱᱚᱜᱼᱟ, ᱱᱤᱭᱟᱹ ᱡᱚᱢ, ᱥᱤᱲᱤᱡᱟᱜ ᱠᱚ ᱡᱚᱢ ᱵᱟᱝ ᱜᱟᱱᱚᱜᱼᱟ, ᱵᱮᱞᱮ ᱠᱚ, ᱛᱚᱣᱟ ᱠᱚ, ᱡᱤᱞ ᱦᱟᱹᱠᱩ ᱡᱚᱢ ᱵᱟᱝ ᱜᱟᱱᱚᱜᱼᱟ᱾ ᱛᱤᱱᱟᱹᱜ ᱜᱟᱱ ᱞᱟᱵᱷ ᱦᱩᱭ ᱫᱟᱲᱮᱭᱟᱜᱼᱟ ᱥᱮ ᱵᱟᱝ ᱱᱤᱭᱟᱹ ᱠᱚᱛᱮ? ᱩᱱᱠᱩ ᱢᱤᱫ ᱮᱠᱫᱚᱢ ᱮᱲᱮ ᱠᱟᱛᱷᱟ ᱠᱚ ᱨᱚᱲᱮᱫ ᱠᱟᱱ, ᱚᱱᱟ ᱫᱚ ᱵᱟᱝ ᱠᱟᱱᱟ᱾ ᱚᱠᱟ ᱠᱚᱠᱚ ᱧᱩᱢᱮᱫ ᱠᱟᱱ, ᱚᱱᱟ ᱨᱮᱫᱚ ᱥᱩᱱᱩᱢ ᱢᱮᱱᱟᱜᱼᱟ᱾ ᱟᱫᱚ ᱥᱩᱱᱩᱢ ᱛᱤᱱᱟᱹᱜ ᱰᱷᱮᱨ ᱛᱟᱦᱮᱱᱟ ᱚᱱᱟ ᱠᱚᱨᱮ, ᱟᱫᱚ ᱚᱱᱟ ᱠᱚ ᱡᱚᱢ ᱞᱮᱠᱷᱟᱡ ᱟᱫᱚ ᱟᱵᱚᱣᱟᱜ ᱦᱚᱸ ᱦᱚᱡᱚᱢ ᱦᱚᱸ ᱢᱩᱥᱠᱤᱞᱚᱜᱼᱟ᱾ ᱚᱱᱟ ᱥᱩᱱᱩᱢ ᱵᱟᱝ ᱛᱤᱱᱨᱮ ᱵᱟᱝ ᱢᱮᱥᱟᱜᱼᱟ ᱡᱚᱢ ᱧᱩ ᱥᱚᱸᱜᱮ ᱟᱵᱚᱣᱟᱜ ᱞᱟᱡ ᱵᱷᱤᱛᱨᱤ ᱨᱮ, ᱩᱱ ᱫᱷᱟᱹᱵᱤᱡ ᱫᱚ ᱱᱚᱜᱼᱚ ᱱᱟ ᱫᱚ ᱟᱵᱚ ᱫᱚ ᱦᱟᱡᱟᱢ ᱵᱟᱝ ᱦᱩᱭᱩᱜ ᱛᱟᱵᱚᱱᱟ, ᱜᱮᱥ ᱦᱩᱭᱩᱜ ᱛᱟᱵᱚᱱᱟ, ᱞᱟᱡ ᱦᱟᱹᱥᱩᱣᱟ, ᱡᱩᱛ ᱵᱟᱝ ᱟᱹᱭᱠᱟᱹᱜᱼᱟ᱾ ᱟᱫᱚ ᱩᱱᱠᱩ ᱡᱮ ᱮᱠᱫᱚᱢ ᱴᱷᱤᱠ ᱵᱟᱠᱚ ᱢᱮᱱᱮᱫ ᱠᱟᱱ, ᱚᱱᱟ ᱫᱚ ᱵᱟᱝ, ᱚᱠᱟ ᱠᱚ ᱧᱩᱢᱮᱫ ᱠᱟᱱ ᱚᱱᱟ ᱫᱚ, ᱢᱮᱱᱠᱷᱟᱱ ᱚᱠᱟᱴᱟᱜ ᱠᱚ ᱢᱮᱱ ᱦᱟᱱᱟ ᱨᱮᱦᱮᱫ ᱨᱤᱫ ᱠᱟᱛᱮ ᱧᱩᱭ ᱯᱮ, ᱱᱚᱣᱟ ᱥᱟᱠᱟᱢ ᱨᱤᱫ ᱠᱟᱛᱮ ᱧᱩᱭ ᱯᱮ, ᱩᱱ ᱡᱚᱠᱷᱮᱡ ᱫᱚ ᱞᱤᱵᱷᱟᱨ ᱱᱚᱜᱼᱚ ᱱᱚᱣᱟ ᱠᱚ ᱮᱢᱟᱭ ᱫᱚ ᱵᱟᱝ ᱴᱷᱤᱠᱟ᱾ ᱱᱚᱣᱟ ᱫᱚ ᱞᱤᱵᱷᱟᱨ ᱟᱭᱟᱜ ᱫᱚ ᱡᱤᱨᱟᱹᱣ ᱫᱚᱨᱠᱟᱨ᱾ ᱞᱤᱵᱷᱟᱨ ᱫᱚ ᱠᱷᱟᱹᱞᱤ ᱜᱞᱩᱠᱳᱡᱽ ᱡᱮᱱᱚᱭ ᱧᱟᱢ ᱟᱨ ᱡᱤᱨᱟᱹᱣ ᱨᱮ ᱛᱟᱦᱮᱱ᱾ ᱮᱱᱠᱷᱟᱱ ᱡᱟᱦᱟᱸ ᱡᱚᱢ ᱧᱩ ᱨᱮᱱᱟᱜ ᱵᱟᱫᱷᱚᱠ ᱠᱚᱠᱚ ᱞᱟᱹᱭᱮᱫᱼᱟ, ᱤᱱᱟᱹ ᱛᱮᱫᱚ ᱡᱩᱫᱤ ᱞᱤᱵᱷᱟᱨ ᱡᱤᱨᱟᱹᱣᱮ ᱧᱟᱢᱮᱫ ᱠᱷᱟᱡ, ᱩᱱᱤ ᱨᱩᱜᱤ ᱫᱚ ᱚᱱᱟ ᱠᱷᱚᱱ ᱫᱚ ᱵᱮᱥ ᱨᱩᱣᱟᱹᱲᱚᱜ ᱨᱮᱱᱟᱜ ᱢᱤᱫᱴᱮᱱ ᱪᱟᱱᱥ ᱫᱚ ᱛᱟᱦᱮᱱ ᱠᱟᱱ ᱜᱮᱛᱟᱭᱟ᱾ ᱟᱫᱚ ᱚᱱᱟ ᱨᱮᱫᱚ ᱚᱱᱟ ᱢᱟᱞᱟ ᱮᱢᱟᱱ ᱠᱚᱫᱚ ᱡᱟᱦᱟᱱᱟᱜ, ᱚᱱᱟ ᱠᱚᱫᱚ ᱪᱮᱫ ᱦᱚᱸ ᱯᱨᱚᱵᱷᱟᱵᱽ ᱵᱟᱹᱱᱩᱜᱼᱟ᱾ ᱚᱱᱟ ᱨᱮᱱᱟᱜ ᱫᱚ ᱡᱟᱦᱟᱱᱟᱜ ᱞᱟᱵᱷ ᱫᱚ ᱵᱟᱹᱱᱩᱜ ᱟᱠᱟᱫᱟ, ᱢᱮᱱᱠᱷᱟᱱ ᱱᱚᱝᱠᱟᱱᱟᱜ ᱡᱟᱦᱟᱱᱟᱜ ᱮ ᱡᱚᱢ ᱧᱩᱭᱮᱫᱟ, ᱱᱚᱝᱠᱟᱱᱟᱜ ᱮ ᱯᱟᱞᱟᱣ ᱮᱫᱟ, ᱡᱟᱦᱟᱸᱛᱮ ᱩᱱᱤ ᱞᱤᱵᱷᱟᱨ ᱨᱮᱥᱴ ᱮ ᱧᱟᱢ ᱮᱫᱟ, ᱮᱱᱠᱷᱟᱱ ᱫᱚ ᱚᱱᱟ ᱨᱮᱱᱟᱜ ᱫᱚ ᱞᱟᱵᱷ ᱢᱮᱱᱟᱜ ᱟᱠᱟᱫᱟ᱾ ᱞᱟᱵᱷ ᱢᱮᱱᱟᱜ ᱜᱮᱭᱟ᱾ ᱟᱫᱚ ᱥᱟᱹᱨᱤᱜᱮ ᱠᱤ ᱱᱤᱝᱠᱟᱹᱱ A R E ᱡᱟᱦᱟᱸ ᱠᱚᱨᱮ ᱫᱚ ᱡᱚᱱᱰᱤᱥ ᱞᱮᱠᱟᱱᱟᱜ ᱞᱚᱠᱠᱷᱚᱱ ᱧᱮᱞ ᱧᱟᱢᱚᱜ ᱠᱷᱟᱱ, ᱤᱱᱟᱹ ᱠᱚ ᱵᱤᱫᱟᱹᱞ ᱨᱮᱫᱚ ᱱᱚᱝᱠᱟᱱᱟᱜ ᱡᱤᱞ, ᱦᱟᱹᱠᱩ, ᱥᱟᱺᱰᱤ ᱱᱤᱭᱟᱹ ᱠᱚ ᱡᱚᱢ ᱫᱚ ᱮᱠᱟᱞ ᱜᱮ ᱵᱚᱱᱫᱚ ᱠᱟᱜ ᱦᱩᱭᱩᱜᱼᱟ ᱥᱮ ᱪᱮᱫ ᱞᱮᱠᱟ? ᱢᱮᱰᱤᱠᱮᱞ ᱱᱤᱛ ᱞᱟᱭᱤᱱ ᱨᱮ ᱚᱠᱟᱭ ᱢᱮᱱᱮᱫ ᱠᱟᱱ, ᱚᱠᱟ ᱨᱩᱜᱤ ᱦᱚᱡᱚᱢ ᱫᱟᱲᱮᱭᱟᱜᱼᱟ, ᱚᱱᱟᱭ ᱡᱚᱢᱟ᱾ ᱢᱮᱱᱠᱷᱟᱱ ᱵᱮᱱᱤᱭᱚᱢ ᱫᱚ ᱡᱮᱱᱚ ᱟᱞᱚᱭ ᱡᱚᱢ᱾ ᱚᱱᱮ ᱢᱮᱱᱮᱫ ᱠᱟᱱ ᱵᱟᱹᱲᱛᱤ ᱥᱩᱱᱩᱢ, ᱢᱤᱫᱴᱮᱡ ᱵᱟᱨᱚᱱ ᱜᱮ ᱠᱷᱟᱹᱞᱤ ᱢᱤᱫᱴᱮᱡ ᱠᱟᱱᱟ, ᱵᱟᱹᱲᱛᱤ ᱥᱩᱱᱩᱢ ᱟᱨ ᱢᱚᱥᱞᱟ ᱟᱹᱰᱤ ᱵᱟᱹᱲᱛᱤ ᱵᱟᱝ ᱡᱚᱢ ᱦᱩᱭᱩᱜᱼᱟ᱾ ᱞᱤᱵᱷᱟᱨ ᱡᱤᱨᱟᱹᱣ ᱮᱢᱟᱭ ᱦᱩᱭᱩᱜᱼᱟ᱾ ᱩᱱᱤ ᱡᱮᱱᱚ ᱚᱱᱟ ᱯᱤᱛᱛᱚ ᱨᱚᱥ ᱠᱚᱢᱮ ᱩᱰᱩᱠ, ᱛᱟᱦᱞᱮ ᱡᱤᱨᱟᱹᱣ ᱮ ᱛᱟᱦᱮᱱᱟ᱾ ᱠᱟᱨᱚᱱ ᱩᱱᱤ ᱚᱱᱟ ᱪᱮᱫ ᱠᱚ ᱢᱮᱛᱟᱜᱼᱟ, ᱥᱟᱥᱟᱝᱟᱜ ᱛᱮ ᱵᱤᱞᱤᱨᱩᱵᱤᱱ ᱚᱠᱟᱴᱟᱜ ᱠᱚ ᱢᱮᱛᱟᱜ ᱠᱟᱱ, ᱚᱱᱟ ᱫᱚ ᱢᱟᱭᱟᱢ ᱛᱮ ᱜᱞᱩᱠᱳᱡᱽ ᱥᱚᱸᱜᱮ ᱛᱚᱞ ᱠᱟᱛᱮ ᱨᱟᱪᱟ ᱛᱮ ᱥᱚᱸᱜᱮ ᱩᱰᱩᱠᱚᱜᱼᱟ᱾ ᱟᱪᱪᱷᱟ, ᱟᱫᱚ ᱱᱚᱜᱼᱚ ᱱᱚᱣᱟ A R E hepatitis, ᱱᱤᱭᱟᱹ ᱠᱤᱱ ᱫᱚ ᱛᱤᱱᱟᱹᱜ ᱵᱚᱛᱚᱨᱟᱱᱟᱜ ᱠᱟᱱᱟ? A ᱫᱚ ᱟᱹᱰᱤ ᱵᱚᱛᱚᱨᱟᱜ ᱫᱚ ᱵᱟᱝ ᱠᱟᱱᱟ᱾ A ᱫᱚ ᱟᱡ ᱛᱮᱜᱮ ᱵᱮᱥᱚᱜᱼᱟ, ᱦᱩᱭᱩᱜᱼᱟ, ᱵᱮᱥᱚᱜᱼᱟ, ᱠᱤᱱᱛᱩ ᱯᱟᱥᱱᱟᱣ ᱜᱚᱫᱚᱜᱼᱟ ᱟᱹᱰᱤ ᱩᱥᱟᱹᱨᱟ ᱟᱵᱚ ᱦᱚᱲ ᱠᱚ ᱢᱚᱫᱽᱫᱷᱮ ᱨᱮ᱾ ᱟᱫᱚ ᱱᱚᱜᱼᱚ ᱱᱚᱣᱟ A ᱜᱮ ᱡᱟᱹᱱᱤᱡ ᱟᱹᱰᱤ ᱟᱞᱜᱟᱛᱮ ᱦᱚᱲ ᱠᱚ ᱛᱩᱠ ᱛᱟᱠ ᱠᱟᱛᱮ ᱠᱚ ᱵᱮᱥᱮᱫ ᱛᱮ, ᱟᱫᱚ ᱠᱚ ᱞᱟᱹᱭᱮᱫᱼᱟ ᱡᱮ A ᱫᱚ ᱟᱹᱰᱤ ᱩᱥᱟᱹᱨᱟ ᱛᱮ ᱵᱮᱥᱚᱜᱼᱟ, ᱡᱤᱨᱟᱹᱣ ᱛᱮᱦᱚᱸ ᱵᱮᱥᱚᱜᱼᱟ᱾ ᱟᱨ ᱱᱚᱣᱟ ᱵᱮᱥᱚᱜ ᱛᱮᱜᱮ ᱱᱩᱠᱩ ᱫᱚ, ᱱᱩᱠᱩ ᱠᱚ ᱛᱩᱠ ᱛᱟᱠ ᱠᱚ ᱢᱮᱱᱟ ᱡᱮ, ᱦᱮᱸ, ᱵᱮᱥ ᱠᱮᱫᱮᱭᱟᱞᱮ᱾ ᱵᱮᱥ ᱠᱮᱫᱮᱭᱟᱞᱮ᱾ E ᱥᱮᱫ ᱵᱚᱱ ᱨᱚᱲ ᱞᱮᱠᱷᱟᱡ ᱫᱚ E ᱦᱚᱸ ᱟᱹᱰᱤ ᱠᱚᱢᱡᱩᱨᱤ ᱧᱚᱜ ᱜᱮᱭᱟᱭ᱾ ᱟᱫᱚ A ᱛᱟᱦᱮᱱ ᱠᱷᱟᱡ ᱩᱱᱤ ᱦᱚᱸ ᱥᱩᱡᱳᱜᱽ ᱮ ᱧᱟᱢ ᱞᱮᱠᱷᱟᱱ ᱚᱱᱛᱮ ᱵᱚᱞᱚᱜᱼᱟ᱾ ᱟᱹᱛ ᱚᱠᱛᱮ ᱧᱟᱢ ᱞᱮᱠᱷᱟᱡ ᱫᱚ ᱵᱚᱞᱚᱜ ᱜᱮᱭᱟ ᱦᱚᱲᱢᱚ ᱥᱮᱫ᱾ ᱢᱮᱱᱠᱷᱟᱱ E ᱫᱚ ᱚᱠᱚᱭ ᱜᱤᱫᱽᱨᱟᱹ ᱠᱚ ᱦᱩᱭᱩᱜ, ᱡᱟᱱᱟᱢᱚᱜ ᱨᱮᱭᱟᱜ ᱞᱟᱹᱜᱤᱫ ᱚᱠᱚᱭ, ᱢᱟᱱᱮ ᱩᱱᱠᱩ ᱯᱨᱮᱜᱱᱮᱱᱴ ᱠᱚ ᱢᱮᱛᱟ ᱠᱚᱣᱟ, ᱦᱮᱸ, ᱩᱱᱠᱩ ᱞᱟᱹᱜᱤᱫ ᱫᱚ ᱱᱚᱣᱟ ᱫᱚ ᱢᱩᱥᱠᱤᱞ ᱜᱮᱭᱟ᱾ E ᱫᱚ ᱟᱹᱰᱤ ᱵᱚᱛᱚᱨᱟᱱᱟᱜ ᱡᱤᱣᱤ ᱦᱚᱸᱭ ᱦᱟᱛᱟᱣ ᱫᱟᱲᱮᱭᱟᱜᱼᱟ᱾ ᱟᱪᱪᱷᱟ, ᱛᱟᱦᱞᱮ A ᱛᱟᱦᱮᱸ ᱞᱮᱱᱠᱷᱟᱱ E ᱦᱩᱭ ᱫᱟᱲᱮᱭᱟᱜᱼᱟ, ᱦᱮᱯᱟᱴᱟᱭᱴᱤᱥ A ᱦᱩᱭ ᱫᱟᱲᱮᱭᱟᱜᱼᱟ᱾ ᱦᱳᱭ, ᱟᱨ ᱱᱤᱭᱟᱹ ᱫᱚ ᱦᱟᱢᱟᱞ ᱦᱚᱲᱢᱚ ᱟᱭᱳ ᱦᱚᱲ ᱠᱚ ᱞᱟᱹᱜᱤᱫ ᱛᱮᱫᱚ ᱟᱹᱰᱤ ᱵᱚᱛᱚᱨᱟᱱᱟᱜ ᱠᱟᱱᱟ᱾ E ᱫᱚ ᱟᱹᱰᱤ ᱵᱚᱛᱚᱨᱟᱱᱟ ᱦᱟᱢᱟᱞ ᱦᱚᱲᱢᱚ ᱠᱚ ᱞᱟᱹᱜᱤᱫ᱾ ᱜᱤᱫᱟᱹᱨ ᱮᱸᱜᱟᱛᱚᱜ ᱢᱟᱲᱟᱝ ᱨᱮ ᱱᱚᱝᱠᱟᱱᱟᱜ ᱵᱷᱮᱠᱥᱤᱱ ᱦᱮᱯᱟᱴᱟᱭᱴᱤᱥ E ᱞᱟᱹᱜᱤᱫ ᱛᱮ ᱢᱮᱱᱟᱜ ᱟᱠᱟᱫᱟ? E ᱞᱟᱹᱜᱤᱫ ᱫᱚ ᱱᱚᱝᱠᱟᱱᱟᱜ ᱵᱟᱹᱱᱩᱜᱼᱟ, ᱢᱮᱱᱠᱷᱟᱱ A ᱞᱟᱹᱜᱤᱫ ᱫᱚ ᱢᱮᱱᱟᱜᱼᱟ᱾ ᱟᱫᱚ ᱱᱩᱠᱩ ᱫᱚ ᱦᱟᱢᱟᱞ ᱟᱠᱟᱱ ᱦᱚᱲᱢᱚ ᱠᱚᱫᱚ ᱚᱱᱟᱛᱮ ᱰᱟᱠᱛᱟᱨ ᱵᱤᱰᱟᱹᱣ ᱛᱟᱠᱚᱣᱟ᱾ ᱦᱮᱸ, ᱚᱱᱟ ᱫᱚ ᱢᱮᱱ ᱵᱚᱛᱚᱨᱟᱜ ᱜᱮᱠᱚ ᱵᱤᱰᱟᱹᱣ ᱦᱚᱪᱚᱭ ᱛᱟᱠᱚᱣᱟ᱾ ᱟᱫᱚ ᱮᱱᱦᱚᱸᱭ ᱢᱮᱱ ᱞᱮᱠᱷᱟᱡ ᱤᱧᱟᱹᱜ ᱫᱚ ᱡᱚᱱᱰᱤᱥ ᱦᱩᱭ ᱠᱟᱱᱟ, ᱟᱫᱚ ᱚᱱᱟ ᱠᱚ ᱡᱚᱛᱚ ᱠᱚ ᱵᱤᱰᱟᱹᱣ ᱛᱟᱭᱟ᱾ ᱟᱪᱪᱷᱟ᱾ ᱡᱚᱛᱚ ᱵᱤᱰᱟᱹᱣ ᱠᱟᱛᱮ ᱠᱚ ᱧᱮᱞᱟ ᱚᱠᱟᱴᱟᱜ ᱢᱩᱥᱠᱤᱞᱟᱜ ᱢᱮᱱᱟᱜᱼᱟ ᱥᱮ ᱵᱟᱹᱱᱩᱜᱼᱟ᱾ ᱟᱪᱪᱷᱟ, A ᱛᱟᱦᱮᱸ ᱞᱮᱱᱠᱷᱟᱱ ᱜᱮ ᱦᱮᱯᱟᱴᱟᱭᱴᱤᱥ ᱤ ᱦᱚᱸ ᱦᱩᱭ ᱫᱟᱲᱮᱭᱟᱜᱼᱟ᱾ ᱚᱱᱟᱛᱮ ᱱᱚᱰᱮ ᱫᱚ ᱢᱤᱫᱴᱮᱱ ᱟᱸᱥ ᱨᱮᱱᱟᱜ ᱠᱟᱛᱷᱟ ᱫᱚ ᱱᱤᱭᱟᱹ ᱠᱟᱱᱟ ᱡᱮ ᱮ ᱦᱮᱯᱟᱴᱟᱭᱴᱤᱥ ᱞᱟᱹᱜᱤᱫ ᱛᱮᱫᱚ ᱵᱷᱮᱠᱥᱤᱱ ᱢᱮᱱᱟᱜ ᱟᱠᱟᱫᱟ᱾ ᱢᱮᱱᱟᱜ ᱟᱠᱟᱫᱟ᱾ ᱟᱪᱪᱷᱟ, ᱰᱟᱠᱛᱟᱨ ᱜᱚᱢᱠᱮ, ᱛᱤᱦᱤᱧ ᱦᱮᱯᱟᱴᱟᱭᱴᱤᱥ ᱵᱟᱵᱚᱫ ᱛᱮᱱᱟᱜ ᱯᱳᱭᱞᱳ ᱦᱟᱹᱴᱤᱧ ᱨᱮᱱᱟᱜ ᱜᱟᱞᱢᱟᱨᱟᱣ ᱫᱚ ᱱᱚᱰᱮ ᱜᱮᱞᱟᱝ ᱠᱮᱪᱮᱫᱟ᱾ ᱟᱢ ᱥᱟᱞᱟᱜ ᱫᱚᱥᱟᱨ ᱦᱟᱹᱴᱤᱧ ᱨᱮ ᱟᱨᱦᱚᱸ ᱧᱟᱯᱟᱢ ᱦᱩᱭᱩᱜᱼᱟ᱾ ᱟᱨ ᱥᱟᱨᱮᱡ ᱛᱟᱦᱮᱸᱭᱮᱱ ᱦᱮᱯᱟᱴᱟᱭᱴᱤᱥ ᱵᱤ, ᱥᱤ ᱟᱨ ᱰᱤ ᱵᱟᱵᱚᱫ ᱛᱮ ᱞᱟᱝ ᱜᱟᱞᱢᱟᱨᱟᱣᱟ᱾ ᱜᱟᱞᱢᱟᱨᱟᱣ ᱟᱞᱟᱝ ᱫᱚᱥᱟᱨ ᱦᱤᱸᱥ ᱨᱮ᱾ ᱢᱟ ᱛᱤᱦᱤᱧ ᱫᱚ ᱱᱤᱱᱟᱹᱜ ᱜᱮ᱾ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱢᱟ ᱡᱚᱦᱟᱨ᱾ ᱟᱸᱡᱚᱢ ᱠᱮᱫ ᱛᱟᱵᱚᱱᱟᱯᱮ ᱦᱮᱯᱟᱴᱟᱭᱴᱤᱥ ᱨᱮᱱᱟᱜ ᱚᱡᱮ ᱟᱨ ᱛᱤᱠᱤᱪᱷᱟ ᱵᱟᱵᱚᱫ ᱛᱮ ᱰᱟᱠᱛᱟᱨ ᱯᱨᱮᱢ ᱠᱩᱢᱟᱨ ᱦᱟᱸᱥᱫᱟ ᱥᱟᱶ ᱠᱩᱠᱞᱤ ᱨᱚᱯᱚᱲ ᱨᱮᱭᱟᱜ ᱯᱳᱭᱞᱳ ᱦᱟᱹᱴᱤᱧ᱾ ᱠᱩᱠᱞᱤ ᱨᱮᱫᱚ ᱛᱟᱦᱮᱸ ᱠᱟᱱᱟ ᱥᱩᱛᱩᱞᱟᱞ ᱥᱚᱨᱮᱱ᱾ ᱟᱨ ᱫᱚᱥᱟᱨ ᱦᱟᱹᱴᱤᱧ ᱫᱚ ᱟᱸᱡᱚᱢᱚᱜᱼᱟ ᱜᱟᱯᱟ ᱥᱟᱱᱛᱟᱲᱤ ᱟᱠᱷᱲᱟ ᱨᱮ᱾ ᱟᱨ ᱟᱸᱡᱚᱢᱚᱜᱼᱟ ᱟᱱᱱᱟᱨᱟᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱯᱷᱤᱞᱤᱯ ᱢᱟᱨᱰᱤᱭᱟᱜ ᱫᱚᱝ ᱥᱮᱨᱮᱧ᱾ ᱟᱢ ᱫᱚ ᱡᱚᱵᱟ ᱢᱟᱹᱭᱞᱟᱝ ᱛᱤᱛᱤ ᱨᱩᱯ ᱛᱟᱢ, ᱠᱩᱸᱣᱨᱟ ᱢᱚᱱ ᱛᱤᱧᱮᱢ ᱟᱹᱣᱞᱟᱹᱣ ᱠᱮᱫ ᱛᱤᱧ᱾ ᱟᱢ ᱫᱚ ᱡᱚᱵᱟ ᱢᱟᱹᱭᱞᱟᱝ ᱛᱤᱛᱤ ᱨᱩᱯ ᱛᱟᱢ, ᱠᱩᱸᱣᱨᱟ ᱢᱚᱱ ᱛᱤᱧᱮᱢ ᱟᱹᱣᱞᱟᱹᱣ ᱠᱮᱫ ᱛᱤᱧ᱾ ᱨᱚᱲ ᱥᱟᱱᱟᱧ, ᱞᱟᱸᱫᱟ ᱥᱟᱱᱟᱧ, ᱠᱷᱤᱞᱰᱩ ᱥᱟᱱᱟᱧ ᱟᱢ ᱥᱟᱶ, ᱟᱢ ᱥᱚᱸᱜᱮ ᱨᱚᱲ ᱞᱟᱸᱫᱟ ᱵᱟᱪᱚᱧ ᱫᱤᱞᱟ᱾ ᱨᱚᱲ ᱥᱟᱱᱟᱧ, ᱞᱟᱸᱫᱟ ᱥᱟᱱᱟᱧ, ᱠᱷᱤᱞᱰᱩ ᱥᱟᱱᱟᱧ ᱟᱢ ᱥᱟᱶ, ᱟᱢ ᱥᱚᱸᱜᱮ ᱨᱚᱲ ᱞᱟᱸᱫᱟ ᱵᱟᱪᱚᱧ ᱫᱤᱞᱟ᱾ ᱟᱢ ᱫᱚ ᱡᱚᱵᱟ ᱢᱟᱹᱭᱞᱟᱝ ᱛᱤᱛᱤ ᱨᱩᱯ ᱛᱟᱢ, ᱠᱩᱸᱣᱨᱟ ᱢᱚᱱ ᱛᱤᱧᱮᱢ ᱟᱹᱣᱞᱟᱹᱣ ᱠᱮᱫ ᱛᱤᱧ᱾ ᱯᱷᱤᱞᱤᱯ ᱢᱟᱨᱰᱤᱭᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾